ᱦᱮᱛᱭᱟ ᱫᱷᱟᱨᱚ ᱜᱚᱲᱚᱢ, ᱟᱫᱚ ᱢᱳᱵᱟᱭᱤᱞ ᱨᱮ ᱵᱷᱤᱰᱤᱭᱳ ᱧᱮᱞ ᱵᱤᱱ ᱪᱷᱩᱴᱟᱹᱣ ᱮᱱᱟ ᱵᱟᱝ? ᱮ ᱜᱚᱲᱚᱢ, ᱮᱢ ᱥᱮᱴᱮᱨ ᱮᱱᱟ? ᱟᱫᱚᱧ ᱥᱮᱴᱮᱨ ᱮᱱᱟ ᱥᱮᱛᱟᱜ ᱥᱮᱛᱟᱜ, ᱟᱨ ᱪᱮᱫ ᱮᱢ ᱞᱟᱹᱭᱟ? ᱥᱮᱛᱟᱜ ᱥᱮᱛᱟᱜ ᱤᱧ ᱥᱮᱴᱮᱨ ᱩᱛᱟᱹᱨᱮᱱ ᱛᱟᱵᱚᱱᱟ ᱯᱮᱲᱟ᱾ ᱫᱩᱲᱩᱵ ᱧᱚᱜᱚᱜ ᱟᱢ ᱥᱮᱢ ᱛᱤᱸᱜᱩ? ᱴᱷᱤᱠ ᱜᱮᱭᱟ, ᱤᱧ ᱫᱚ᱾ ᱪᱮᱫ ᱠᱚ ᱠᱟᱛᱷᱟ ᱛᱟᱦᱮᱸ ᱠᱟᱱᱟ? ᱠᱟᱛᱷᱟ ᱫᱚ ᱪᱮᱫ ᱦᱚᱸ ᱵᱟᱝᱟ᱾ ᱦᱮᱸ᱾ ᱠᱟᱛᱷᱟ ᱫᱚ ᱟᱢ ᱴᱷᱮᱱ ᱫᱚ ᱛᱟᱞᱟᱝ ᱵᱟᱝ ᱛᱟᱦᱮᱸ ᱠᱟᱱᱟ᱾ ᱟᱪᱪᱷᱟ᱾ ᱠᱟᱛᱷᱟ ᱫᱚ ᱜᱚᱲᱚᱢ ᱵᱟᱹᱦᱩ ᱴᱷᱮᱱ ᱛᱟᱦᱮᱸ ᱠᱟᱱᱟ᱾ ᱟᱪᱪᱷᱟ, ᱟᱪᱪᱷᱟ, ᱤᱧ ᱴᱷᱮᱱ, ᱤᱧ ᱴᱷᱮᱱ᱾ ᱦᱳᱭ, ᱠᱟᱛᱷᱟ ᱫᱚ ᱜᱚᱲᱚᱢ ᱵᱟᱹᱦᱩ ᱴᱷᱮᱱ ᱛᱟᱦᱮᱸ ᱠᱟᱱᱟ᱾ ᱢᱟᱥᱮ ᱟᱬᱛᱤ ᱜᱚᱫ ᱢᱮ᱾ ᱮ ᱜᱚᱲᱚᱢ ᱵᱟᱹᱦᱩ, ᱦᱮᱸ᱾ ᱚᱠᱟ ᱠᱚᱨᱮ ᱠᱟᱹᱢᱤ ᱠᱚᱵᱤᱱ ᱪᱟᱞᱟᱜ ᱠᱟᱱᱟ? ᱠᱟᱹᱢᱤ ᱠᱚᱫᱚ ᱚᱱᱮ ᱵᱟᱡᱟᱨ, ᱠᱟᱹᱢᱤᱭᱮᱱᱟ᱾ ᱵᱟᱡᱟᱨ ᱠᱚᱜᱮᱞᱤᱧ ᱪᱟᱞᱟᱜ ᱠᱟᱱ ᱛᱟᱦᱮᱸᱫ, ᱟᱹᱛᱩ ᱠᱚᱨᱮ ᱫᱚ ᱚᱠᱟ ᱨᱮᱦᱚᱸ ᱵᱟᱹᱞᱤᱧ ᱪᱟᱞᱟᱣ᱾ ᱚ, ᱵᱟᱡᱟᱨ ᱥᱮᱱ ᱚᱱᱟ ᱰᱷᱟᱹᱞᱟᱹᱭ ᱠᱟᱹᱢᱤ ᱵᱤᱱ ᱪᱟᱞᱟᱜ ᱛᱟᱦᱮᱱ ᱵᱟ? ᱰᱷᱟᱹᱞᱟᱹᱭ ᱠᱟᱹᱢᱤ ᱫᱚ ᱵᱟᱝᱟ, ᱦᱮᱲᱦᱮᱫ ᱠᱟᱹᱢᱤ ᱜᱮ᱾ ᱚ, ᱦᱮᱲᱦᱮᱫ ᱠᱟᱹᱢᱤ ᱜᱮ᱾ ᱦᱳᱭ᱾ ᱤᱧ ᱦᱚᱸ ᱚᱱᱟ ᱦᱮᱲᱦᱮᱫ ᱠᱟᱹᱢᱤ ᱞᱟᱹᱜᱤᱫ ᱜᱤᱧ ᱦᱮᱡ ᱟᱠᱟᱱᱟ᱾ ᱟᱫᱚ ᱦᱩᱱᱟᱹᱝ ᱮᱢ ᱪᱟᱞᱟᱜᱼᱟ, ᱟᱫᱚ ᱢᱩᱞᱤᱭᱟᱹᱧ ᱯᱟᱱᱛᱮᱭᱮᱫ ᱠᱚᱣᱟ᱾ ᱛᱤᱱᱟᱹᱜ? ᱚ, ᱡᱟᱦᱟᱸ ᱜᱮ ᱵᱟᱨ ᱯᱮ ᱦᱚᱲ, ᱢᱚᱬᱮ ᱦᱚᱲ ᱜᱟᱱ, ᱡᱟᱦᱟᱸ ᱜᱮ, ᱟᱫᱚ ᱠᱟᱹᱢᱤ ᱪᱟᱵᱟᱜ ᱫᱚᱨᱠᱟᱨ᱾ ᱟᱨ ᱤᱧ ᱦᱚᱧ ᱪᱟᱞᱟᱜᱼᱟ᱾ ᱟᱭᱟ, ᱟᱢᱮᱢ ᱪᱟᱞᱟᱜ ᱞᱟᱹᱜᱤᱫ? ᱦᱮᱸ, ᱤᱧ ᱦᱚᱧ ᱪᱟᱞᱟᱜᱼᱟ᱾ ᱢᱩᱡᱽᱨᱤ ᱛᱤᱱᱟᱹᱜ ᱮᱢ ᱮᱢᱚᱜᱼᱟ ᱞᱟᱹᱭ ᱢᱮ? ᱭᱟ, ᱢᱩᱡᱽᱨᱤ ᱢᱟ ᱟᱨ ᱪᱮᱫ ᱤᱧ ᱞᱟᱹᱭᱟ? ᱦᱮᱸ᱾ ᱚᱱᱠᱟ ᱢᱟ ᱴᱚᱞᱟ ᱨᱮᱱ ᱠᱚᱢᱟ 150 ᱠᱟᱛᱮᱱ ᱜᱮᱵᱚ ᱮᱢᱟ ᱠᱚ ᱠᱟᱱᱟ᱾ ᱟᱪᱪᱷᱟ, 150 ᱴᱟᱠᱟ᱾ 150 ᱴᱟᱠᱟ᱾ ᱟᱨ ᱡᱩᱫᱤ ᱵᱟᱦᱨᱮ ᱠᱷᱚᱱ ᱠᱚ ᱦᱤᱡᱩᱜ ᱠᱟᱱᱟ, ᱦᱮᱸ᱾ ᱚᱠᱟᱨᱮ 180, 200 ᱴᱟᱠᱟ ᱵᱚ ᱮᱢᱟ ᱠᱚ ᱠᱟᱱᱟ᱾ ᱟᱫᱚ ᱴᱚᱞᱟ ᱦᱤᱥᱟᱹᱵ ᱛᱮᱜᱮ ᱴᱚᱞᱟ ᱦᱤᱥᱟᱹᱵ 300᱾ ᱴᱚᱞᱟ ᱦᱤᱥᱟᱹᱵ᱾ ᱴᱚᱞᱟ ᱦᱤᱥᱟᱹᱵ 300᱾ ᱦᱳᱭ, ᱵᱟᱨ ᱦᱚᱲ ᱨᱮ? ᱵᱟᱝᱟ, ᱵᱟᱨ ᱦᱚᱲ ᱨᱮ, ᱢᱤᱫ ᱦᱚᱲ 300᱾ ᱢᱤᱫ ᱦᱚᱲ ᱜᱮ 300? ᱦᱳᱭ, ᱵᱟᱝ ᱜᱟᱱᱚᱜᱼᱟ᱾ ᱮᱠ ᱱᱚᱢᱵᱚᱨ ᱠᱟᱹᱢᱤ᱾ ᱮᱠ ᱱᱚᱢᱵᱚᱨ ᱠᱟᱹᱢᱤ ᱥᱮ? ᱦᱮᱸ, ᱮᱠ ᱱᱚᱢᱵᱚᱨ ᱠᱟᱹᱢᱤ᱾ ᱵᱟᱹᱞᱤᱧ ᱡᱤᱨᱟᱹᱜᱼᱟ᱾ ᱵᱟᱹᱞᱤᱧ ᱡᱤᱨᱟᱹᱜᱼᱟ, ᱦᱟᱸᱰᱮ ᱜᱮ ᱵᱟᱹᱫᱽ ᱨᱮᱜᱮ ᱞᱤᱧ ᱡᱚᱢᱟ᱾ ᱵᱟᱝ ᱜᱮ, ᱚᱱᱠᱟ ᱫᱚ ᱵᱟᱭ ᱜᱟᱱᱚᱜ ᱠᱟᱱᱟ ᱭᱟ᱾ ᱯᱩᱨᱟᱹ ᱴᱷᱤᱠᱟᱹ, ᱴᱷᱤᱠᱟᱹ ᱞᱮᱠᱟ᱾ ᱦᱳᱭ᱾ ᱡᱚᱛᱚ ᱦᱚᱲ ᱠᱚ ᱤᱫᱤᱭᱮᱜᱼᱟ 150 ᱴᱟᱠᱟ᱾ ᱦᱮᱸ᱾ ᱟᱹᱵᱤᱱ ᱡᱩᱫᱤ 300 ᱠᱟᱛᱮ ᱞᱤᱧ ᱮᱢᱟ ᱟᱹᱵᱤᱱᱟ ᱵᱟᱱᱟ ᱦᱚᱲ᱾ ᱟᱪᱪᱷᱟ, ᱢᱤᱫᱴᱟᱝ ᱵᱚᱱ ᱠᱟᱹᱢᱤᱭᱟ, ᱯᱷᱟᱭᱱᱟᱞ᱾ ᱱᱤᱭᱟᱹ ᱠᱟᱛᱷᱟ ᱫᱚ ᱯᱷᱟᱭᱱᱟᱞ, ᱦᱮᱸ᱾ ᱟᱢ ᱛᱤᱱᱟᱹᱜ ᱛᱟᱢ ᱵᱟᱹᱫᱽ ᱞᱟᱹᱭ ᱢᱮ? ᱭᱟ, ᱢᱤᱫᱴᱟᱝ ᱜᱮ ᱛᱤᱧᱟ᱾ ᱢᱤᱫᱴᱟᱝ ᱜᱮ? ᱢᱤᱫᱴᱟᱝ ᱜᱮ᱾ ᱛᱤᱱᱟᱹᱜ ᱜᱟᱱ ᱦᱩᱭᱩᱜᱼᱟ? ᱛᱤᱱᱟᱹᱜ ᱜᱟᱱ ᱦᱩᱭᱩᱜᱼᱟ? ᱛᱤᱱᱟᱹᱜ? ᱢᱤᱱᱤᱢᱟᱢ ᱯᱮ ᱦᱚᱲ ᱜᱟᱱ ᱡᱩᱫᱤ ᱪᱷᱩᱴᱟᱹᱜ ᱟᱠᱚ, ᱦᱮᱸ᱾ ᱥᱮᱛᱟᱜ ᱠᱷᱚᱱᱟᱜ ᱟᱹᱭᱩᱵ ᱫᱷᱟᱹᱵᱤᱡ, ᱦᱮᱸ᱾ ᱢᱟᱱᱮ ᱪᱮᱫ ᱞᱮᱠᱟᱧ ᱞᱟᱹᱭᱟ, ᱢᱩᱞᱤᱭᱟᱹ ᱚᱰᱚᱠᱚᱜ ᱢᱟᱲᱟᱝ ᱨᱮᱠᱚ ᱪᱷᱩᱴᱟᱹᱜᱼᱟ ᱟᱨ ᱢᱩᱞᱤᱭᱟᱹ ᱵᱟᱹᱜᱤ ᱢᱟᱲᱟᱝ ᱛᱟᱭᱱᱚᱢ ᱠᱚ ᱵᱷᱟᱜᱟᱜᱼᱟ᱾ ᱟᱪᱪᱷᱟ᱾ ᱮᱱᱠᱷᱟᱱ ᱢᱤᱫ ᱫᱤᱱ ᱦᱩᱭᱩᱜᱼᱟ᱾ ᱢᱤᱫ ᱫᱤᱱ ᱛᱚ? ᱢᱤᱫ ᱫᱤᱱ ᱦᱩᱭᱩᱜᱼᱟ᱾ ᱫᱮ᱾ ᱫᱮ, ᱯᱚᱠᱟᱣ ᱢᱮ ᱫᱮ᱾ ᱮᱭᱟ, ᱵᱟᱨ ᱦᱚᱲ ᱫᱚ 1000 ᱴᱟᱠᱟ᱾ ᱵᱟᱝᱟ, ᱯᱮ ᱦᱚᱲ, ᱯᱮ ᱦᱚᱲ᱾ ᱟᱞᱮ ᱢᱟᱹᱭᱤᱧ ᱤᱫᱤ ᱛᱚᱨᱟᱭ᱾ ᱟᱨ ᱵᱤᱴᱤ ᱦᱮᱱᱟᱭ ᱜᱮᱭᱟ ᱥᱮ? ᱢᱮᱱᱟᱭ ᱜᱮᱭᱟ᱾ ᱵᱤᱴᱤ ᱞᱟᱝ ᱤᱫᱤ ᱛᱚᱨᱟᱭᱟ, ᱯᱮ ᱦᱚᱲ, ᱦᱮᱸ? ᱭᱟ, ᱩᱱᱤ ᱫᱚ ᱦᱳᱥᱴᱮᱞ ᱫᱚ ᱵᱟᱭ ᱪᱟᱞᱟᱣ ᱠᱟᱱᱟ? ᱵᱟᱭ ᱪᱟᱞᱟᱣ ᱠᱟᱱᱟ᱾ 300, 300, 300, 300, 300᱾ ᱛᱤᱱᱟᱹᱜ? 900 ᱴᱟᱠᱟ? 900? ᱟᱨ 100 ᱟᱞᱮ ᱦᱟᱸᱜ ᱞᱮ ᱡᱚᱢᱟ ᱵᱟᱹᱫᱽ ᱨᱮᱜᱮ, ᱚᱱᱟ ᱵᱟᱠᱷᱨᱟ 900᱾ 1000 ᱴᱟᱠᱟ ᱫᱮ᱾ 1000 ᱤᱧ ᱮᱢᱟᱦᱟᱢ ᱠᱷᱟᱱ ᱫᱚ ᱯᱩᱨᱟᱹ ᱠᱟᱹᱢᱤ ᱠᱚᱢᱯᱞᱤᱴ᱾ ᱯᱩᱨᱟᱹᱧ ᱪᱟᱵᱟᱭᱟ ᱚᱱᱟ ᱜᱷᱟᱥ ᱠᱚ᱾ ᱧᱮᱞ ᱯᱮ, ᱫᱷᱚᱨᱚ ᱜᱚᱲᱚᱢ ᱛᱟᱞᱟᱝ᱾ ᱦᱮᱸ᱾ ᱡᱮᱢᱚᱱ ᱦᱟᱱᱛᱮ ᱱᱟᱛᱮ ᱠᱟᱛᱷᱟ ᱟᱞᱚ ᱵᱟᱝᱟ, ᱠᱟᱛᱷᱟ ᱵᱟᱝ ᱪᱟᱵᱟᱜᱼᱟ᱾ ᱟᱨ ᱚᱱᱟ ᱜᱷᱟᱥ ᱠᱚ, ᱜᱷᱟᱥ ᱠᱚ ᱯᱩᱨᱟᱹ ᱞᱚᱥᱚᱫ ᱠᱚ ᱞᱚᱥᱚᱫ ᱤᱧ ᱛᱟᱲᱟᱣ ᱩᱴᱠᱟᱹᱣ ᱱᱩᱭ ᱵᱟᱭ ᱫᱟᱲᱮᱭᱟᱜ ᱨᱮᱦᱚᱸ ᱟᱹᱞᱤᱧᱟᱜ ᱵᱟᱨ ᱦᱚᱲ ᱢᱮᱱᱟᱜ ᱞᱤᱧᱟ, ᱵᱤᱴᱤ ᱛᱟᱹᱞᱤᱧ, ᱟᱹᱞᱤᱧᱟᱜ ᱞᱤᱧ ᱤᱭᱟᱹ᱾ ᱟᱨ ᱱᱩᱠᱤᱱ ᱵᱟᱹᱠᱤᱱ ᱫᱟᱲᱮᱭᱟᱜ ᱠᱷᱟᱱ ᱤᱧ ᱢᱤᱱᱟᱹᱧ᱾ ᱟᱪᱪᱷᱟ, ᱟᱢ ᱵᱟᱢ ᱫᱟᱲᱮᱭᱟᱜ ᱠᱷᱟᱱ ᱟᱹᱠᱤᱱ ᱢᱮᱱᱟᱜ ᱠᱤᱱᱟ, ᱟᱹᱠᱤᱱ ᱵᱟᱹᱠᱤᱱ ᱫᱟᱲᱮᱭᱟᱜ ᱠᱷᱟᱱ ᱤᱧ ᱢᱤᱱᱟᱹᱧᱟ᱾ ᱭᱟ, ᱱᱚᱝᱠᱟᱱ ᱢᱩᱞᱤᱭᱟᱹ ᱜᱮ ᱤᱧ ᱠᱷᱚᱡᱚᱜ ᱠᱟᱱ ᱛᱟᱦᱮᱸᱫ᱾ ᱡᱟᱦᱟᱸᱭ ᱵᱟᱭ ᱫᱟᱲᱮᱭᱟᱜ ᱠᱷᱟᱱ ᱟᱨ ᱢᱤᱫ ᱦᱚᱲ ᱛᱚ ᱫᱟᱲᱮ ᱫᱚᱨᱠᱟᱨ᱾ ᱟᱪᱪᱷᱟ, ᱴᱷᱤᱠ ᱜᱮᱭᱟ᱾ ᱢᱟᱥᱮ, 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 ᱚᱱᱠᱟ ᱯᱚᱠᱮᱴ ᱨᱮᱢᱟ ᱛᱟᱞᱟᱝ ᱵᱟᱹᱧ ᱟᱹᱜᱩ ᱟᱠᱟᱫᱼᱟ᱾ ᱯᱷᱳᱱ ᱯᱮᱢ ᱠᱷᱩᱞᱟᱹᱣ ᱟᱠᱟᱫᱼᱟ? ᱯᱷᱳᱱ ᱯᱮ? ᱪᱮᱫᱟᱜ ᱵᱟᱝᱟ? ᱱᱮᱛᱟᱨ ᱫᱚ ᱡᱚᱛᱚ ᱦᱚᱲ ᱠᱚ ᱵᱮᱵᱚᱦᱟᱨᱮᱫ ᱫᱚ᱾ ᱟᱪᱪᱷᱟ, ᱟᱪᱪᱷᱟ᱾ ᱦᱮᱸ, ᱱᱚᱜᱼᱚᱭ 15 ᱫᱤᱱ ᱦᱩᱭᱱᱟ, ᱟᱵᱚ ᱨᱩᱵᱤᱧ ᱠᱷᱩᱞᱟᱹᱣ ᱦᱚᱪᱚ ᱞᱮᱫᱮ᱾ ᱨᱩᱵᱤᱢ ᱠᱷᱩᱞᱟᱹᱣ ᱦᱚᱪᱚ ᱞᱮᱫᱮᱭᱟ? ᱚ, ᱩᱱᱤ ᱰᱟᱭᱨᱮᱠᱴ ᱮᱠᱟᱣᱩᱱᱴ ᱨᱮ ᱵᱚᱞᱚᱱᱟ ᱤᱧᱟᱹᱜ᱾ ᱦᱳᱭ, ᱮᱠᱟᱣᱩᱱᱴ ᱨᱮᱜᱮ᱾ ᱭᱟ, ᱯᱷᱳᱱ ᱯᱮ ᱫᱚ ᱟᱢ ᱦᱚᱸ ᱭᱟ, ᱯᱷᱳᱱ ᱯᱮ ᱫᱚ ᱮᱠᱟᱣᱩᱱᱴ ᱨᱮᱜᱮ ᱟᱢ ᱦᱚᱸ ᱯᱷᱳᱱ ᱯᱮ ᱛᱮ ᱵᱟᱝ? ᱦᱳᱭ, ᱦᱳᱭ, ᱦᱳᱭ᱾ ᱢᱟ, ᱱᱚᱰᱮ ᱥᱠᱮᱱ ᱢᱟᱢᱟ, ᱚᱠᱟ ᱞᱮᱠᱟ, ᱚᱠᱟ ᱞᱮᱠᱟ ᱵᱤᱱ ᱟᱢ ᱫᱚ ᱵᱟᱢ ᱵᱟᱲᱟᱭᱟ ᱱᱚᱣᱟ ᱠᱚᱫᱚ᱾ ᱱᱚᱣᱟ ᱥᱠᱮᱱ ᱢᱮ ᱱᱚᱰᱮ᱾ ᱪᱟᱞᱮ, ᱦᱩᱭᱱᱟ᱾ ᱟᱨ ᱤᱧᱟᱹᱜ ᱧᱩᱛᱩᱢ ᱚᱰᱚᱠ ᱠᱟᱜᱼᱟ, ᱧᱮᱞ ᱢᱮ᱾ ᱦᱟᱯᱮ, ᱦᱟᱯᱮ᱾ ᱦᱚᱸ, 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 ᱦᱚᱸ᱾ ᱚᱰᱚᱠ ᱟᱠᱟᱱᱟ ᱥᱮ? ᱦᱚᱸ, ᱦᱳᱭ, ᱦᱚᱸ, ᱱᱚᱜᱼᱚᱭ, ᱱᱚᱜᱼᱚᱭ᱾ ᱱᱚᱜᱼᱚᱭ ᱫᱷᱚᱨᱚᱢ ᱢᱩᱨᱢᱩ, ᱫᱷᱚᱨᱚᱢ ᱢᱩᱨᱢᱩ᱾ ᱦᱳᱭ᱾ ᱴᱷᱤᱠ ᱜᱮᱭᱟ, 1000 ᱤᱧ ᱥᱮᱱᱰ ᱮᱫᱟ ᱛᱚᱵᱮ᱾ ᱦᱚᱸ᱾ ᱧᱮᱞ ᱢᱮ, ᱢᱮᱥᱮᱡᱽ ᱪᱟᱞᱟᱜ ᱠᱟᱱᱟ᱾ ᱦᱟᱯᱮ, ᱦᱟᱯᱮ᱾ ᱱᱚᱰᱮ ᱯᱨᱚᱥᱮᱥᱤᱝ ᱚᱜ ᱠᱟᱱᱟ ᱭᱟ᱾ ᱦᱮᱸ, ᱦᱮᱡ ᱮᱱᱟ, ᱦᱮᱡ ᱮᱱᱟ᱾ ᱦᱳᱭ, ᱦᱳᱭ᱾ ᱦᱮᱡ ᱮᱱᱟ᱾ ᱦᱮᱡ ᱮᱱᱟ ᱥᱮ? ᱦᱮᱸ᱾ ᱦᱮᱸ, ᱴᱷᱤᱠ ᱜᱮᱭᱟ᱾ ᱪᱚᱞᱚ, ᱱᱤᱛ ᱜᱮ ᱪᱚᱞᱚ᱾ ᱢᱟ, ᱢᱟ, ᱦᱮᱸ᱾ ᱱᱤᱛ ᱜᱮ᱾ ᱟᱯᱮ ᱪᱮᱫ ᱞᱮᱠᱟ ᱨᱮ ᱢᱤᱫ ᱫᱤᱱ ᱨᱮᱯᱮ ᱪᱟᱵᱟᱭᱟ? ᱡᱩᱫᱤ ᱢᱤᱫ ᱫᱤᱱ ᱨᱮ ᱵᱟᱯᱮ ᱪᱟᱵᱟᱭᱟ, ᱵᱟᱲᱟᱭ ᱞᱟᱹᱜᱤᱫ ᱵᱚ᱾ ᱯᱩᱭᱥᱟᱹ ᱵᱷᱮᱡᱟ ᱦᱩᱭ ᱠᱮᱫ᱾ ᱢᱤᱫ ᱫᱤᱱ ᱨᱮ ᱡᱩᱫᱤ ᱵᱟᱯᱮ ᱪᱟᱵᱟᱭᱟ, ᱵᱟᱨᱥᱤᱧ ᱛᱮ ᱨᱮᱦᱚᱸ ᱪᱟᱵᱟ ᱦᱩᱭ ᱦᱩᱭᱩᱜᱼᱟ᱾ ᱪᱮᱫᱟᱜ ᱥᱮ ᱴᱷᱤᱠᱟᱹᱧ ᱮᱢ ᱟᱠᱟᱫᱼᱟ᱾ ᱵᱟᱝᱟ, ᱱᱚᱣᱟ ᱫᱚ ᱢᱤᱫ ᱫᱤᱱ ᱨᱮᱜᱮ ᱞᱮ ᱤᱧ ᱫᱚ ᱴᱷᱤᱠᱟᱹᱧ ᱮᱢ ᱟᱠᱟᱫᱼᱟ᱾ ᱴᱷᱤᱠ ᱜᱮᱭᱟ, ᱪᱟᱵᱟ ᱞᱮᱠᱷᱟᱱ ᱦᱩᱭᱱᱟ᱾ ᱴᱷᱤᱠ ᱜᱮᱭᱟ, ᱜᱚᱲᱚᱢ ᱢᱟ᱾ ᱟᱯᱮ ᱢᱤᱫ ᱦᱚᱲ ᱯᱮ ᱪᱟᱞᱟᱜᱼᱟ, ᱵᱟᱨ ᱦᱚᱲ ᱯᱮ ᱪᱟᱞᱟᱜᱼᱟ, ᱯᱮ ᱦᱚᱲ ᱯᱮ ᱪᱟᱞᱟᱜᱼᱟ, ᱤᱧᱟᱹᱜ ᱫᱚ ᱪᱮᱫ ᱯᱷᱚᱨᱚᱠ ᱵᱟᱝ᱾ ᱤᱧ ᱫᱚ ᱵᱟᱹᱫᱽ ᱥᱟᱯᱷᱟᱭᱮᱱ ᱠᱷᱟᱱ ᱜᱮ ᱦᱩᱭᱱᱟ᱾ ᱵᱟᱹᱫᱽ ᱮᱢ ᱧᱮᱞ ᱟᱠᱟᱫᱼᱟ? ᱦᱮᱸ᱾ ᱦᱟᱱᱟ ᱢᱩᱨᱩᱫ ᱜᱷᱩᱴᱩ᱾ ᱢᱩᱨᱩᱫ ᱜᱷᱩᱴᱩ ᱵᱟᱹᱫᱽ᱾ ᱢᱩᱨᱩᱫ ᱜᱷᱩᱴᱩ ᱵᱟᱹᱫᱽ᱾ ᱴᱷᱤᱠ ᱜᱮᱭᱟ᱾ ᱦᱮᱸ ᱥᱮ? ᱢᱟ ᱛᱟᱞᱟᱝ, ᱦᱮᱸ? ᱦᱮᱸ᱾ ᱤᱧ ᱫᱚ ᱟᱨ ᱮᱴᱟᱜ ᱠᱟᱹᱢᱤ ᱠᱚᱧ ᱧᱮᱞᱟ ᱥᱮ? ᱱᱚᱜᱼᱚᱭ ᱢᱤᱫᱴᱟᱝ ᱠᱟᱛᱷᱟ᱾ ᱫᱷᱤᱱᱟᱹᱝ ᱦᱟᱸᱜ᱾ ᱫᱷᱤᱱᱟᱹᱝ? ᱟᱹᱭᱩᱵ ᱵᱮᱲᱟ᱾ ᱟᱹᱭᱩᱵ ᱵᱮᱲᱟ? ᱡᱤᱞ ᱠᱟᱹᱴᱤᱡ ᱮᱢ ᱟᱹᱜᱩ ᱞᱮᱠᱷᱟᱱ ᱜᱟᱱ ᱠᱚᱜᱼᱟ᱾ ᱮᱛᱮᱭᱟ ᱢᱩᱞᱤᱭᱟᱹ ᱵᱟᱠᱚ ᱧᱟᱢᱚᱜ ᱠᱟᱱᱟ, ᱱᱩᱠᱩᱧ ᱧᱟᱢ ᱟᱠᱟᱫ ᱠᱚᱣᱟ᱾ ᱦᱚᱸ, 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 ᱴᱷᱤᱠ, ᱴᱷᱤᱠ᱾ ᱦᱩᱭᱱᱟ? ᱴᱷᱤᱠ, ᱤᱧ ᱨᱟᱡᱤ, ᱤᱧ ᱨᱟᱡᱤ᱾ ᱴᱷᱤᱠ ᱜᱮᱭᱟ ᱛᱚ? ᱦᱚᱸ, ᱦᱚᱸ, ᱦᱚᱸ᱾ ᱦᱚᱸ, ᱢᱟ ᱛᱚᱵᱮ᱾ ᱫᱷᱤᱱᱟᱹᱝ ᱟᱯᱮ ᱠᱟᱹᱢᱤ ᱠᱷᱚᱱ ᱦᱤᱡᱩᱜ ᱯᱮ᱾ ᱤᱥᱤᱱ ᱵᱚᱨᱟᱛ ᱠᱟᱜ ᱢᱮ᱾ ᱡᱤᱞ ᱩᱛᱩ ᱯᱟᱛᱲᱟ ᱫᱟᱠᱟᱭᱟ᱾ ᱯᱩᱨᱟᱹ ᱠᱟᱴᱟ ᱪᱮᱛᱟᱱ ᱠᱟᱴᱟ ᱞᱟᱫᱮ ᱠᱟᱛᱮᱱ ᱯᱮ ᱡᱚᱢᱟ᱾ ᱠᱟᱹᱢᱤ ᱪᱮᱠᱤᱝ ᱫᱚ ᱚᱱᱟ ᱛᱟᱨᱟᱥᱤᱧ ᱛᱟᱨᱟᱥᱤᱧ ᱪᱟᱞᱟᱜ ᱢᱮ᱾ ᱴᱷᱤᱠ ᱜᱮᱭᱟ, ᱠᱟᱹᱢᱤ ᱪᱮᱠᱤᱝ ᱛᱟᱨᱟᱥᱤᱧ ᱪᱟᱞᱟᱜᱼᱟ᱾ ᱟᱫᱚ ᱪᱮᱫ ᱤᱭᱟᱹ ᱡᱤᱞ ᱟᱨ ᱫᱟᱠᱟ ᱜᱮᱥᱮ? ᱟᱫᱚ? ᱟᱨ ᱪᱮᱫ ᱠᱚ ᱧᱟᱢᱚᱜ ᱠᱷᱟᱱ? ᱧᱟᱢᱚᱜᱼᱟ ᱡᱚᱛᱚ ᱦᱟᱸᱜ, ᱤᱧ ᱯᱷᱳᱱ ᱛᱤᱧ ᱞᱟᱹᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ᱾ ᱵᱩᱡᱷᱟᱹᱣ ᱫᱟᱲᱮᱭᱟᱜ ᱠᱟᱹᱱᱟᱹᱧ ᱜᱚᱲᱚᱢ ᱵᱟᱹᱦᱩᱣᱟᱜ ᱠᱟᱛᱷᱟ, ᱦᱟᱺᱰᱤ ᱠᱟᱛᱷᱟ ᱨᱚᱲ ᱠᱟᱱᱟ᱾ ᱦᱳᱭ, ᱦᱳᱭ, ᱚᱱᱟᱜᱮ᱾ ᱪᱮᱫ ᱦᱚᱸ ᱵᱟᱝ ᱠᱟᱱᱟ, ᱤᱧ ᱢᱮᱱᱟᱹᱧᱟ᱾ ᱴᱷᱤᱠ ᱜᱮᱭᱟ, ᱢᱟ, ᱦᱮᱸ᱾ ᱦᱮᱸ᱾ ᱢᱟ ᱛᱚᱵᱮ᱾ ᱮ ᱫᱟᱫᱟ, ᱞᱚᱜᱚᱱ ᱢᱮ, ᱵᱤᱴᱤ ᱧᱮᱞᱮ ᱱᱚᱝᱠᱟ᱾ ᱩᱱᱤ ᱚᱲᱟᱜ ᱥᱮᱫ ᱨᱮᱜᱮ ᱛᱟᱦᱮᱸ᱾ ᱯᱩᱭᱥᱟᱹ ᱦᱮᱡ ᱵᱷᱚᱨᱟ ᱛᱟᱢᱟ ᱥᱮ, ᱱᱤᱛ ᱠᱟᱹᱢᱤ ᱛᱮ ᱦᱩᱭᱩᱜᱼᱟ᱾ ᱪᱚᱞᱚ, ᱪᱚᱞᱚ᱾ ᱫᱮᱞᱟ, ᱫᱮᱞᱟ᱾ ᱮ ᱫᱟ᱾ ᱦᱮᱸ? ᱩᱠᱩᱨᱭᱟ ᱱᱚᱝᱠᱟ ᱤᱭᱟᱹ, ᱱᱚᱣᱟ ᱫᱚ ᱢᱩᱨᱩᱫ ᱜᱷᱩᱴᱩ ᱥᱮ ᱱᱚᱝᱠᱟ ᱥᱮᱱ ᱪᱚᱢ ᱞᱟᱹᱭ ᱢᱩᱨᱩᱫ ᱜᱷᱩᱴᱩ ᱵᱟ, ᱢᱩᱨᱩᱫ ᱜᱷᱩᱴᱩ᱾ ᱦᱮᱸ? ᱦᱚᱨ ᱜᱮ ᱵᱟᱹᱵᱤᱱ ᱧᱟᱢᱮᱜᱼᱟ ᱟᱹᱵᱤᱱ ᱢᱟ᱾ ᱮᱱᱟᱝ ᱨᱮ ᱢᱟᱲᱟᱝ ᱥᱮᱱ ᱥᱮᱱᱚᱜ ᱤᱧ ᱢᱮᱱ ᱠᱟᱜ ᱵᱤᱱᱟ, ᱦᱚᱨ ᱜᱮ ᱵᱟᱹᱵᱤᱱ ᱧᱟᱢᱮᱜᱼᱟ᱾ ᱢᱩᱨᱩᱫ ᱫᱟᱨᱮ ᱫᱚ ᱩᱠᱩᱨᱤᱡ ᱢᱟᱥᱮ? ᱢᱩᱨᱩᱫ ᱫᱟᱨᱮ ᱢᱟ ᱦᱟᱱᱟ ᱦᱟᱱᱟ᱾ ᱦᱳᱭ᱾ ᱟᱫᱚ ᱢᱩᱨᱩᱫ ᱫᱟᱨᱮ ᱟᱹᱣᱨᱤ ᱵᱚᱱ ᱯᱟᱨᱚᱢᱟ᱾ ᱢᱩᱨᱩᱫ ᱜᱷᱩᱴᱩ ᱢᱮᱱᱫᱚ ᱢᱩᱨᱩᱫ ᱫᱟᱨᱮ ᱥᱩᱨ ᱨᱮᱜᱮ ᱡᱟᱦᱟᱸ ᱜᱷᱩᱴᱩ ᱛᱟᱦᱮᱱᱟ ᱚᱱᱟ ᱥᱮ? ᱵᱟᱝᱟ, ᱱᱚᱛᱮ ᱫᱚ ᱪᱚ ᱢᱟᱲᱟᱝ ᱫᱚ ᱟᱹᱞᱤᱧ ᱫᱚ ᱵᱟᱹᱞᱤᱧ ᱧᱮᱞ ᱟᱠᱟᱫᱟ᱾ ᱟᱹᱵᱤᱱ ᱫᱚ ᱪᱮᱫ ᱱᱚᱣᱟ ᱨᱚᱦᱚᱲ ᱵᱟᱹᱫᱽ ᱨᱮᱵᱤᱱ ᱦᱮᱲᱦᱮᱫ ᱞᱟᱹᱜᱤᱫ ᱥᱮ ᱪᱮᱫ? ᱵᱟᱹᱫᱽ ᱜᱮ ᱟᱹᱣᱨᱤ ᱵᱤᱱ ᱥᱮᱴᱮᱨᱚᱜ᱾ ᱟᱫᱚ ᱮᱱᱛᱮ ᱤᱫᱤ ᱞᱤᱧ ᱢᱮ, ᱧᱮᱞ ᱟᱠᱟᱫ ᱞᱮ ᱥᱮᱞᱤᱧ ᱟᱹᱞᱤᱧ ᱫᱚ᱾ ᱧᱮᱞ᱾ ᱮ ᱜᱚ, ᱱᱚᱜᱼᱚᱭ ᱢᱩᱨᱩᱫ ᱫᱟᱨᱮ ᱢᱟᱵᱚ ᱥᱮᱴᱮᱨ ᱠᱮᱫ ᱫᱚ ᱢᱩᱨᱩᱫ ᱜᱷᱩᱴᱩ᱾ ᱱᱚᱰᱮ ᱢᱟ ᱨᱚᱦᱚᱲ ᱜᱮ ᱧᱮᱞᱚᱜ ᱠᱟᱱ, ᱱᱚᱣᱟ ᱵᱟᱹᱫᱽ ᱨᱮᱫᱚ ᱚᱠᱟ ᱨᱮᱵᱚ ᱦᱮᱲᱦᱮᱫᱟ? ᱨᱚᱦᱚᱲ ᱵᱟᱹᱫᱽ ᱨᱮᱫᱚ ᱵᱟᱠᱚ ᱦᱮᱲᱦᱮᱫᱟ, ᱵᱩᱡᱷᱟᱹᱣ ᱥᱮ? ᱤᱧᱤᱧ ᱞᱟᱹᱭ ᱠᱮᱜᱼᱟ ᱯᱟᱨᱟ, ᱢᱩᱨᱩᱫ ᱫᱟᱨᱮ ᱦᱟᱱᱟ ᱯᱟᱥᱴᱟ ᱨᱮ ᱡᱟᱦᱟᱸ ᱵᱟᱹᱫᱽ ᱢᱮᱱᱟᱜᱼᱟ, ᱚᱱᱮ ᱡᱮ ᱩᱱᱟᱹᱜ ᱰᱷᱮᱨ ᱵᱟᱹᱫᱽ ᱵᱟᱹᱵᱤᱱ ᱧᱮᱞ ᱧᱟᱢᱮᱜᱼᱟ, ᱚᱱᱟ ᱵᱷᱤᱛᱤᱨ ᱠᱷᱚᱡ ᱚᱱᱟ ᱦᱟᱸᱜ ᱜᱚᱲᱚᱢ ᱛᱟᱠᱚᱣᱟᱜ ᱵᱟᱹᱫᱽ ᱫᱚ ᱤᱧᱤᱧ ᱵᱟᱲᱟᱭᱟ ᱚᱠᱟ ᱠᱟᱱᱟ᱾ ᱪᱚᱞᱚ, ᱚᱱᱛᱮ ᱵᱚᱱ ᱪᱟᱞᱟᱣ ᱞᱮᱱ ᱜᱮ᱾ ᱟᱢ ᱫᱚ ᱵᱟᱢ ᱵᱟᱲᱟᱭᱟ, ᱤᱧᱤᱧ ᱫᱮᱠᱷᱟᱣ ᱟᱵᱤᱱ ᱠᱟᱱᱟ ᱦᱟᱸᱜ᱾ ᱫᱮᱞᱟ, ᱫᱮᱞᱟ, ᱫᱮᱞᱟ᱾ ᱪᱚᱞᱚ, ᱪᱚᱞᱚ᱾ ᱫᱮᱞᱟ, ᱦᱤᱡᱩᱜ᱾ Oh no! Oh no! No, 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 no. Oh no! ᱳ ᱵᱟᱯ ᱨᱮ᱾ ᱪᱮᱫ ᱞᱟᱸᱜᱟ᱾ ᱵᱷᱟᱹᱜᱤ ᱵᱚ ᱪᱟᱵᱟ ᱟᱠᱟᱜᱼᱟ ᱠᱚ᱾ ᱪᱮᱞᱮ ᱤᱧᱤᱧ ᱞᱟᱹᱭᱟᱫ ᱵᱤᱱ ᱠᱷᱟᱹᱛᱤᱨ ᱛᱮ ᱥᱮ ᱞᱚᱜᱚᱱ ᱞᱚᱜᱚᱱ ᱯᱷᱩᱨᱛᱤ ᱧᱚᱜ, ᱚᱱᱟ ᱠᱷᱟᱹᱛᱤᱨ ᱪᱟᱵᱟᱭᱮᱱᱟ, ᱵᱩᱡᱷᱟᱹᱣ ᱥᱮ? ᱵᱟᱠᱷᱟᱡ ᱫᱚ ᱛᱮᱦᱮᱧ ᱨᱮ ᱵᱟᱝ ᱪᱟᱵᱟ ᱠᱚᱜᱼᱟ᱾ ᱱᱤᱛᱚᱜ ᱫᱚ ᱪᱚᱞᱚ ᱡᱤᱞ ᱫᱟᱠᱟ ᱠᱟᱹᱴᱤᱡ ᱵᱚᱱ ᱩᱢᱟᱹᱜ ᱧᱚᱜ ᱞᱮᱜᱮ᱾ ᱮ ᱜᱚ, ᱥᱮ ᱪᱮᱫ? ᱯᱷᱳᱱ ᱵᱟᱠᱷᱟᱱ ᱯᱷᱳᱱᱟᱭ ᱢᱮᱥᱮ, ᱦᱟᱺᱰᱤ ᱠᱚᱭ ᱵᱚᱰᱚᱡ ᱦᱟᱛᱟᱲ ᱟᱠᱟᱫ᱾ ᱦᱳᱭ, ᱯᱷᱳᱱᱟᱭ ᱠᱟᱱᱟ ᱦᱟᱸᱜ, ᱪᱚᱞᱚ, ᱪᱚᱞᱚ᱾ ᱦᱩᱭ ᱟᱠᱟᱱ ᱛᱟᱵᱚᱱᱟ ᱱᱤᱛᱚᱜ ᱫᱚ᱾ Oh no! Oh no! ᱭᱟ, ᱠᱟᱹᱢᱤ ᱫᱚᱯᱮ ᱪᱟᱵᱟ ᱜᱚᱫ ᱠᱮᱭᱟ? ᱮ ᱜᱚᱲᱚᱢ, ᱠᱟᱹᱢᱤ ᱠᱚ ᱪᱷᱤᱸᱰᱟᱹᱣ ᱠᱟᱛᱮᱱ, ᱵᱩᱡᱷᱟᱹᱣ? ᱠᱟᱹᱢᱤ ᱠᱚ ᱪᱷᱤᱸᱰᱟᱹᱣ ᱠᱟᱛᱮᱱ? ᱯᱩᱨᱟᱹ ᱞᱮ ᱦᱮᱡ ᱩᱛᱟᱹᱨ ᱮᱱᱟ, ᱯᱩᱨᱟᱹ ᱮᱠᱫᱚᱢ ᱯᱩᱨᱟᱹ ᱯᱷᱟᱨᱪᱟ ᱠᱟᱜ ᱛᱟᱢᱟᱞᱮ ᱵᱟᱹᱫᱽ᱾ ᱯᱩᱨᱟᱹ ᱵᱟᱹᱫᱽ ᱯᱷᱟᱨᱪᱟ? ᱜᱷᱟᱥ ᱯᱷᱟᱨᱪᱟ ᱜᱚᱲᱚᱢ, ᱯᱩᱨᱟᱹ᱾ ᱢᱤᱫᱴᱟᱝ ᱦᱚᱸ ᱵᱟᱢ ᱧᱟᱢᱟ ᱜᱷᱟᱥ᱾ ᱥᱚᱛᱚ ᱠᱟᱛᱷᱟ ᱵᱤᱱ ᱞᱟᱹᱭᱮᱜᱼᱟ ᱛᱚ? ᱮᱠᱫᱚᱢ ᱥᱟᱹᱨᱤ ᱠᱟᱛᱷᱟ᱾ ᱜᱷᱟᱥ ᱨᱮᱭᱟᱜ ᱨᱮᱦᱮᱫ ᱚ, ᱛᱟᱨᱯᱚᱨᱮ ᱟᱯᱮ ᱫᱚ ᱱᱚᱛᱮ ᱠᱷᱚᱱ ᱛᱟᱦᱚᱞᱮ ᱦᱮᱲᱦᱮᱫ ᱦᱮᱲᱦᱮᱫ ᱛᱮᱯᱮ ᱪᱟᱞᱟᱣᱮᱱᱟ᱾ Oh no! ᱦᱟᱱᱟ ᱢᱩᱪᱟᱹᱫ ᱨᱮᱯᱮ ᱚᱰᱚᱠ ᱮᱱᱟ, ᱟᱲᱮ ᱟᱲᱮ ᱛᱮᱯᱮ ᱩᱴᱷᱟᱹᱣ ᱦᱮᱡ ᱮᱱᱟ᱾ ᱦᱳᱭ, ᱦᱳᱭ, ᱦᱳᱭ᱾ ᱯᱩᱨᱟᱹ ᱞᱮ ᱪᱷᱤᱸᱰᱟᱹᱣ ᱠᱟᱜᱼᱟ᱾ ᱦᱮᱛᱮᱭᱟ᱾ ᱦᱮᱸ? ᱦᱮᱛᱮᱭᱟ, ᱤᱧᱟᱹᱜ ᱵᱟᱹᱫᱽ ᱨᱮ ᱜᱷᱟᱥ ᱢᱟ ᱱᱚᱜᱼᱚᱭ ᱯᱮᱨᱮᱡ ᱟᱠᱟᱱ ᱜᱮᱭᱟ᱾ ᱜᱷᱟᱥ? ᱜᱷᱟᱥ ᱢᱟ ᱤᱧᱟᱹᱜ ᱵᱟᱹᱫᱽ ᱨᱮ ᱯᱮᱨᱮᱡ ᱟᱠᱟᱱ ᱜᱮᱭᱟ᱾ ᱚᱠᱟ, ᱱᱚᱣᱟ ᱵᱟᱹᱫᱽ? ᱟᱨ ᱟᱯᱮ ᱫᱚ ᱪᱤᱠᱟᱹ ᱛᱮᱯᱮ ᱞᱟᱹᱭ ᱠᱮᱜᱼᱟ ᱫᱚ ᱵᱟᱝᱟ, ᱱᱚᱝᱠᱟ ᱛᱮ ᱦᱮᱲᱦᱮᱫ ᱦᱮᱲᱦᱮᱫ ᱛᱮᱯᱮ ᱪᱟᱞᱟᱣᱱᱟ ᱦᱟᱱᱟ? ᱱᱚᱣᱟ ᱵᱟᱹᱫᱽ, ᱱᱚᱣᱟ ᱵᱟᱹᱫᱽ᱾ ᱱᱚᱣᱟ ᱵᱟᱹᱫᱽ? ᱱᱚᱣᱟ ᱵᱟᱹᱫᱽ ᱵᱟ? ᱱᱚᱣᱟ ᱵᱟᱹᱫᱽ? ᱱᱚᱜᱼᱚᱭ ᱱᱚᱣᱟ ᱵᱟᱹᱫᱽ ᱜᱮ ᱟᱯᱮᱭᱟᱜ ᱫᱚ? ᱭᱟ, ᱱᱚᱣᱟ ᱫᱚ ᱟᱞᱮᱭᱟᱜ ᱵᱟᱹᱫᱽ ᱠᱟᱱᱟ᱾ ᱱᱚᱰᱮ ᱜᱮ ᱛᱚ ᱤᱧ ᱢᱟ ᱞᱟᱹᱭᱟᱫ ᱯᱮᱭᱟ, ᱢᱩᱨᱩᱫ ᱜᱷᱩᱴᱩ ᱵᱟᱹᱫᱽ ᱨᱮ ᱦᱮᱲᱦᱮᱫ ᱪᱟᱵᱟ ᱠᱟᱜ ᱛᱤᱧ ᱯᱮ᱾ ᱟᱨ ᱟᱯᱮ ᱫᱚ ᱚᱠᱟ ᱢᱩᱨᱩᱫ ᱜᱷᱩᱴᱩ ᱨᱮᱭᱟᱜ ᱯᱮ ᱪᱟᱵᱟ ᱠᱟᱜᱼᱟ? ᱦᱟᱱᱟ, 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 ᱦᱟᱱᱟ᱾ ᱦᱟᱱᱟ? ᱭᱟ, ᱟᱞᱮ ᱟᱢᱟᱢ ᱞᱟᱹᱭ ᱠᱮᱜᱼᱟ ᱢᱩᱨᱩᱫ ᱜᱷᱩᱴᱩ ᱵᱟᱹᱫᱽ᱾ ᱭᱟ, ᱢᱩᱨᱩᱫ ᱟᱞᱮ ᱜᱷᱩᱴᱩ ᱫᱚ ᱢᱩᱨᱩᱫ ᱱᱚᱣᱟ ᱜᱷᱩᱴᱩ, ᱤᱧᱟᱹᱜ ᱵᱷᱟᱜᱽ ᱫᱚ᱾ ᱢᱩᱨᱩᱫ ᱜᱷᱩᱴᱩ ᱵᱟᱹᱫᱽ, ᱦᱟᱱᱮ ᱦᱟᱱᱟ ᱵᱟᱹᱫᱽ ᱨᱮ ᱦᱮᱲᱦᱮᱫ ᱪᱟᱵᱟ ᱠᱟᱛᱮ ᱱᱤᱛ ᱯᱟᱨᱟ ᱞᱮ ᱦᱤᱡᱩᱜ ᱠᱟᱱᱟ᱾ Oh no! ᱪᱟᱵᱟ ᱦᱚᱴᱚ ᱠᱟᱜᱼᱟ ᱞᱮ᱾ ᱭᱟ, ᱛᱚᱵᱮ ᱚᱱᱟ ᱤᱧ ᱢᱟᱨᱟᱝᱵᱟ ᱦᱟᱜ ᱯᱮ ᱟᱯᱮ ᱫᱚᱯᱮ ᱦᱮᱲᱦᱮᱫ ᱟᱠᱟᱜᱼᱟ? ᱚᱱᱟ ᱫᱚ ᱟᱯᱮᱭᱟᱜ ᱫᱚ ᱵᱟᱝ ᱠᱟᱱᱟ᱾ ᱭᱟ, ᱟᱢ ᱫᱚ ᱴᱚᱞᱟ ᱨᱤᱱᱤᱡ ᱦᱚᱲ ᱥᱮ ᱚᱠᱟ ᱡᱟᱨᱢᱟᱱ, ᱡᱟᱯᱟᱱ, ᱯᱷᱚᱨᱮᱱ, ᱤᱝᱞᱚᱱᱰ ᱨᱮᱢ ᱛᱟᱦᱮᱸ ᱠᱟᱱᱟ? ᱭᱟ, 5 ᱥᱮᱨᱢᱟ ᱞᱟᱦᱟᱨᱮ ᱡᱚᱠᱷᱚᱱ ᱠᱟᱹᱢᱤᱧ ᱦᱮᱡ ᱞᱮᱱᱟ, ᱩᱱ ᱡᱚᱠᱷᱚᱱ ᱢᱟ ᱚᱱᱟ ᱢᱟ ᱟᱯᱮᱭᱟᱜ ᱜᱮ ᱛᱟᱦᱮᱸ ᱠᱟᱱ᱾ ᱭᱟ, ᱩᱱ ᱡᱚᱠᱷᱚᱱ ᱠᱟᱹᱢᱤᱧ ᱦᱚᱦᱚᱣᱟᱫ ᱯᱮᱭᱟ, ᱩᱱ ᱡᱚᱠᱷᱚᱱ ᱫᱚ ᱚᱱᱟ ᱵᱟᱹᱫᱽ ᱨᱮᱯᱮ ᱪᱟᱞᱟᱣ ᱞᱮᱱᱟ᱾ ᱦᱮᱸ᱾ ᱦᱟᱱᱮ ᱟᱢ ᱜᱚᱲᱚᱢ ᱵᱩᱰᱷᱤ ᱥᱟᱞᱟᱜ ᱮᱢ ᱦᱮᱡ ᱞᱮᱱ ᱦᱳᱭ, ᱠᱟᱹᱢᱤ᱾ ᱦᱳᱭ᱾ ᱦᱮᱸ? ᱦᱳᱭ᱾ ᱭᱟ, ᱩᱱ ᱡᱚᱠᱷᱚᱱ ᱫᱚ ᱢᱤᱫ ᱴᱷᱮᱱ ᱞᱮ ᱛᱟᱦᱮᱸ ᱠᱟᱱᱟ᱾ ᱚ᱾ ᱭᱟ, ᱩᱱ ᱡᱚᱠᱷᱚᱱ ᱫᱚ ᱢᱤᱫ ᱴᱷᱮᱱ ᱞᱮ ᱛᱟᱦᱮᱸ ᱠᱟᱱᱟ, ᱤᱧᱤᱧ ᱦᱚᱦᱚ ᱵᱷᱟᱜᱽ ᱚᱱᱟ ᱮᱱᱟ ᱯᱮ᱾ ᱠᱟᱹᱢᱤ ᱯᱮ ᱠᱟᱹᱢᱤ ᱠᱟᱱ ᱵᱷᱟᱜᱽ ᱮᱱᱟ ᱯᱮ ᱵᱟ᱾ ᱭᱟ, ᱱᱤᱛᱚᱜ ᱫᱚᱞᱮ ᱵᱷᱟᱜᱽ ᱮᱱᱟ, 6 ᱪᱟᱸᱫᱚ ᱦᱩᱭᱱᱟ, ᱟᱢ ᱫᱚ ᱚᱠᱟᱨᱮᱢ ᱛᱟᱦᱮᱸ ᱠᱟᱱᱟ? ᱚ, ᱴᱷᱤᱠ ᱜᱮᱭᱟ, ᱟᱯᱮ ᱚᱲᱟᱜ ᱠᱟᱛᱷᱟ ᱜᱮ ᱟᱢ ᱢᱟᱨᱟᱝ ᱵᱟ ᱛᱟᱠᱚ᱾ ᱴᱷᱤᱠ ᱜᱮᱭᱟ ᱛᱚᱵᱮ᱾ ᱪᱚ, ᱡᱤᱞ ᱠᱚᱢ ᱤᱥᱤᱱ ᱠᱟᱜ᱾ ᱵᱟᱭ ᱜᱟᱱᱚᱜᱼᱟ ᱵᱟᱵᱟ᱾ ᱦᱮᱸ? ᱦᱮᱸ, ᱵᱟᱭ ᱜᱟᱱᱚᱜᱼᱟ ᱚᱱᱟ ᱠᱟᱛᱷᱟ ᱫᱚ᱾ ᱪᱮᱫᱟᱜ? ᱤᱧᱟᱹᱜ ᱵᱟᱹᱫᱽ ᱞᱟᱹᱜᱤᱫ ᱤᱧ ᱯᱩᱭᱥᱟᱹᱧ ᱮᱢ ᱟᱠᱟᱫ᱾ ᱤᱧᱟᱹᱜ ᱵᱟᱹᱫᱽ ᱞᱟᱹᱜᱤᱫ ᱤᱧ ᱯᱩᱭᱥᱟᱹᱧ ᱮᱢ ᱟᱠᱟᱫ, ᱤᱧᱟᱹᱜ ᱵᱟᱹᱫᱽ ᱨᱮ ᱵᱟᱯᱮ ᱪᱟᱵᱟ ᱵᱷᱩᱨ ᱫᱚ ᱡᱤᱞ ᱫᱟᱠᱟ ᱪᱮᱫ ᱦᱚᱸ ᱵᱟᱝ᱾ ᱮᱭ, ᱯᱩᱭᱥᱟᱢ ᱨᱩᱣᱟᱹᱲᱟ ᱥᱮᱢ ᱠᱟᱹᱢᱤᱭᱟᱭᱟ? ᱭᱟ, ᱚᱠᱟ ᱞᱮᱠᱟ ᱠᱟᱛᱷᱟᱢ ᱞᱟᱹᱭᱟ? ᱮᱱᱟᱝ ᱜᱮᱢ ᱠᱟᱛᱷᱟᱢ ᱮᱢᱟ ᱫᱤᱧᱟ᱾ ᱱᱤᱛ ᱫᱚ ᱠᱟᱹᱢᱤ ᱞᱮ ᱪᱷᱤᱸᱰᱟᱹᱣ ᱦᱩᱭ ᱠᱟᱜᱼᱟ᱾ ᱟᱢ ᱪᱮᱫᱟᱜ ᱪᱚᱝ ᱚᱱᱟ ᱵᱟᱹᱫᱽ ᱯᱮ ᱵᱚᱫᱚᱞ ᱠᱮᱜᱼᱟ, ᱚᱱᱟ ᱟᱞᱮ ᱵᱟᱞᱮ ᱵᱟᱰᱟᱭᱟ᱾ ᱵᱟᱢ ᱵᱟᱰᱟᱭ ᱫᱚ ᱵᱟᱝ ᱜᱟᱱᱚᱜᱼᱟ᱾ ᱮ ᱜᱚᱲᱚᱢ, ᱵᱟᱝ ᱵᱟᱰᱟᱭ ᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱟᱯᱮ ᱠᱟᱹᱢᱤ ᱞᱟᱹᱜᱤᱫ ᱵᱚᱲᱦᱮ᱾ ᱵᱟᱝ᱾ ᱟᱯᱮ ᱠᱟᱹᱢᱤ ᱞᱟᱹᱜᱤᱫ ᱤᱧᱟᱹᱜ ᱵᱟᱹᱫᱽ ᱨᱮ ᱠᱟᱹᱢᱤ ᱞᱟᱹᱜᱤᱫ ᱵᱚᱲᱦᱮ᱾ ᱫᱮᱞᱟ, ᱫᱮᱞᱟ, ᱟᱨ ᱵᱟᱝᱠᱷᱟᱱ ᱫᱚ ᱵᱟᱹᱧ ᱟᱲᱟᱜ ᱯᱮᱭᱟ, ᱮ ᱜᱚᱲᱚᱢ᱾ ᱫᱮᱞᱟ᱾ ᱚᱠᱟᱛᱮ, ᱚᱠᱟᱛᱮ, ᱚᱠᱟᱛᱮ? ᱵᱟᱝ᱾ ᱤᱧᱟᱹᱜ ᱵᱟᱹᱫᱽ ᱨᱮ ᱢᱟᱲᱟᱝ ᱪᱟᱞᱟᱜ᱾ ᱵᱟᱝ᱾ ᱛᱚᱵᱮ ᱱᱩᱭ ᱨᱮᱦᱚᱧ ᱥᱟᱵ ᱫᱚᱦᱚᱭᱟ᱾ ᱦᱮᱸ᱾ ᱱᱩᱭ ᱜᱚᱲᱚᱢ ᱠᱩᱲᱤ ᱨᱮᱦᱚᱧ ᱥᱟᱵ ᱫᱚᱦᱚᱭᱟ᱾ ᱦᱮᱸ᱾ ᱱᱩᱭ ᱵᱟᱹᱧ ᱮᱢᱚᱜᱼᱟ᱾ ᱚᱠᱟ ᱞᱮᱠᱟᱱ ᱠᱟᱛᱷᱟ ᱱᱚᱣᱟ? ᱚᱱᱠᱟᱱ ᱠᱟᱛᱷᱟ ᱜᱮ᱾ ᱱᱩᱭ ᱜᱚᱲᱚᱢ ᱠᱩᱲᱤ ᱵᱟᱹᱧ ᱮᱢᱚᱜᱼᱟ᱾ ᱦᱮᱸ᱾ ᱟᱯᱮ ᱱᱚᱰᱮ ᱪᱟᱵᱟ ᱦᱟᱹᱧ ᱯᱮ, ᱤᱱᱟᱹ ᱠᱷᱟᱱ ᱫᱚ ᱴᱷᱤᱠ ᱜᱮᱭᱟ, ᱵᱟᱠᱷᱟᱱ ᱯᱩᱭᱥᱟᱹ ᱮᱢ ᱠᱟᱜ ᱢᱮ ᱛᱤᱧ, ᱯᱷᱳᱱ ᱯᱮ ᱛᱤᱧ ᱮᱢ ᱟᱠᱟᱫ ᱢᱮᱭᱟ᱾ ᱦᱮᱸ᱾ ᱮᱠᱟᱣᱩᱱᱴ ᱨᱮᱜᱮ ᱨᱩᱣᱟᱹᱲ ᱠᱟᱜ ᱛᱤᱧ ᱢᱮ ᱫᱮ ᱯᱩᱭᱥᱟᱹ᱾ ᱫᱮ ᱮᱠᱟᱣᱩᱱᱴ ᱨᱮ᱾ ᱱᱚᱜᱼᱚᱭ ᱚᱠᱟᱛᱮᱢ ᱤᱫᱤᱭᱮᱭᱟ ᱱᱩᱭ ᱫᱚ? ᱱᱩᱭ ᱚᱠᱟᱛᱤᱧ ᱤᱫᱤᱭᱟ ᱢᱟᱱᱮ? ᱦᱮᱸ᱾ ᱮᱸᱜᱟᱛᱮ ᱯᱩᱭᱥᱟᱹᱧ ᱮᱢ ᱟᱠᱟᱫ ᱢᱮᱭᱟ, ᱜᱚᱱᱚᱝ ᱦᱤᱥᱟᱹᱵ ᱛᱤᱧ ᱦᱤᱥᱟᱹᱵᱟ᱾ ᱜᱚᱱᱚᱝ ᱦᱤᱥᱟᱹᱵ? ᱯᱩᱭᱥᱟᱹᱧ ᱮᱢ ᱟᱠᱟᱫ ᱢᱮ 1000, ᱜᱚᱱᱚᱝ ᱦᱤᱥᱟᱹᱵ ᱛᱮᱢ ᱤᱫᱤ ᱠᱮᱜᱼᱟ ᱢᱮᱱᱛᱤᱧ ᱢᱚᱱᱮᱭᱟ, ᱱᱩᱭ ᱫᱚᱧ ᱵᱟᱹᱦᱩᱭᱮᱭᱟ᱾ ᱟᱡ ᱚᱠᱟᱛᱮᱢ ᱚᱪᱚᱜᱚᱜ ᱠᱟᱱᱟ? ᱧᱮᱞᱮ ᱵᱮᱱ, ᱰᱟᱠᱟᱛᱤᱧ ᱠᱟᱱᱟ᱾ ᱰᱟᱠᱟᱛ, ᱰᱟᱠᱟᱛ ᱠᱩᱢᱵᱽᱲᱩ ᱠᱟᱛᱷᱟ ᱫᱚ ᱵᱟᱝ ᱜᱮ᱾ ᱟᱫᱚ? ᱱᱩᱭ ᱫᱚ ᱤᱧᱤᱧ ᱦᱟᱛᱟᱣᱮᱭᱟ᱾ ᱟᱪᱪᱷᱟ᱾ ᱡᱩᱫᱤ ᱵᱟᱢ ᱮᱢ ᱨᱩᱣᱟᱹᱲᱟᱹᱧᱟ ᱯᱩᱭᱥᱟᱹ, ᱦᱮᱸ᱾ ᱵᱷᱟᱹᱵᱤ ᱢᱮ ᱚᱱᱟ ᱫᱚ ᱜᱚᱱᱚᱝ ᱮᱢ ᱡᱚᱢ ᱠᱮᱜᱼᱟ᱾ ᱦᱟᱯᱮ᱾ ᱟᱨ ᱱᱚᱣᱟ ᱱᱩᱭ ᱟᱢᱤᱡ ᱢᱤᱥᱨᱟ ᱛᱟᱢ ᱜᱚᱲᱚᱢ ᱠᱩᱲᱤ ᱛᱤᱧ, ᱦᱮᱸ᱾ ᱱᱩᱭ ᱫᱚ ᱤᱧᱤᱧ ᱦᱟᱛᱟᱣ ᱠᱮᱫᱮᱭᱟ᱾ ᱦᱟᱯᱮ, ᱢᱤᱫ ᱰᱚᱸᱰᱮᱠ, ᱢᱤᱫ ᱰᱚᱸᱰᱮᱠ ᱛᱤᱸᱜᱩᱱ ᱢᱮ, ᱟᱞᱚᱢ ᱤᱫᱤ ᱦᱟᱛᱟᱲᱮ᱾ Oh no! ᱮ ᱜᱚ, ᱟᱸᱡᱚᱢ ᱢᱮ᱾ ᱦᱚᱸ᱾ ᱮ ᱜᱚ, ᱯᱩᱭᱥᱟᱹ ᱞᱟᱝ ᱮᱢᱟᱭᱟ ᱥᱮ ᱵᱤᱴᱤ ᱞᱟᱝ ᱵᱷᱮᱡᱟ ᱜᱚᱫ ᱠᱟᱭᱟ? ᱮ ᱜᱚ, ᱦᱮᱸ᱾ ᱱᱩᱠᱩ ᱢᱟ ᱢᱟᱱᱮ ᱡᱟᱭᱜᱟ ᱥᱚᱢᱯᱚᱛᱤ ᱠᱚ ᱟᱹᱰᱤ ᱰᱷᱮᱨ ᱛᱟᱠᱚᱣᱟ᱾ ᱟᱹᱰᱤ ᱰᱷᱮᱨ ᱛᱟᱠᱚᱣᱟ, ᱟᱨ ᱠᱤᱥᱟᱹᱬ ᱧᱚᱜ ᱜᱮᱭᱟ ᱠᱚ, ᱠᱤᱥᱟᱹᱬ ᱜᱮᱭᱟ᱾ ᱦᱳᱭ᱾ ᱜᱟᱹᱰᱤ ᱢᱚᱴᱚᱨ ᱠᱚ ᱢᱮᱱᱟᱜ ᱛᱟᱠᱚᱣᱟ᱾ ᱦᱳᱭ, ᱦᱳᱭ᱾ ᱟᱨ ᱱᱩᱭ ᱫᱚ ᱡᱟᱦᱟᱸ ᱞᱮᱠᱟ ᱛᱮᱜᱮ ᱞᱟᱝ ᱮᱲᱮ ᱛᱮᱞᱟᱝ ᱢᱮᱛᱟᱭᱟ, ᱛᱟᱦᱮᱸ ᱦᱚᱪᱚᱣᱟᱭ ᱢᱮ᱾ ᱛᱟᱦᱮᱸ ᱦᱚᱪᱚ, ᱯᱩᱭᱥᱟᱹ ᱫᱚ ᱵᱟᱞᱟᱝ ᱮᱢᱟᱭᱟ᱾ ᱦᱳᱭ᱾ ᱟᱨ ᱵᱤᱴᱤ ᱜᱮ ᱤᱫᱤ ᱦᱚᱪᱚᱱᱮ᱾ ᱦᱳᱭ᱾ ᱤᱱᱟᱹ ᱠᱷᱟᱱ ᱫᱚ ᱟᱵᱚ ᱵᱤᱴᱤ ᱵᱮᱥ ᱚᱲᱟᱜ ᱨᱮ ᱡᱟᱶᱟᱭᱚᱜᱼᱟᱭ᱾ ᱦᱳᱭ ᱜᱚ᱾ ᱮ ᱜᱚ, ᱢᱟᱥᱮ ᱟᱵᱚ ᱨᱮᱸᱜᱮᱡ ᱦᱚᱲ ᱚᱠᱟ ᱞᱮᱠᱟᱱ ᱚᱲᱟᱜ ᱨᱮᱢ ᱡᱟᱶᱟᱭᱟ? ᱟᱠᱚ ᱢᱟ ᱯᱟᱠᱟ ᱚᱲᱟᱜ ᱛᱟᱠᱚ᱾ ᱟᱫᱚ ᱨᱮᱸᱜᱮᱡ ᱠᱚᱲᱟ ᱠᱚᱜᱮ ᱠᱚ ᱦᱤᱡᱩᱜ ᱛᱮᱠᱚ ᱤᱫᱤᱭᱟ᱾ ᱱᱩᱠᱩ ᱵᱟᱠᱚ ᱯᱟᱠᱟ ᱚᱲᱟᱜ ᱟᱠᱟᱫ ᱯᱟᱠᱟ ᱚᱲᱟᱜ, ᱫᱷᱚᱱ ᱥᱩᱠ ᱨᱮ ᱛᱟᱦᱮᱱᱟᱭ᱾ ᱦᱳᱭ ᱛᱚᱵᱮ ᱠᱟᱹᱴᱤᱡ ᱞᱟᱝ ᱤᱭᱟᱹ ᱧᱚᱜᱚᱜᱼᱟ, ᱨᱟᱹᱜᱤ ᱧᱚᱜᱚᱜᱼᱟ᱾ ᱦᱳᱭ᱾ ᱠᱷᱟᱹᱞᱤ ᱨᱚᱦᱚ᱾ ᱦᱳᱭ ᱜᱚ᱾ ᱦᱟᱭ ᱜᱚᱲᱚᱢ, ᱪᱮᱫ ᱞᱮᱠᱟ ᱯᱩᱭᱥᱟᱹ ᱯᱮ ᱮᱢ ᱨᱩᱣᱟᱹᱲᱟᱹᱧᱟ ᱥᱮ ᱜᱟᱯᱟ ᱯᱮ ᱵᱟᱝ, ᱯᱩᱭᱥᱟᱹ ᱵᱟᱹᱞᱤᱧ ᱮᱢᱟ᱾ ᱵᱟᱹᱞᱤᱧ ᱮᱢᱟ᱾ ᱪᱮᱫ ᱮᱢ ᱢᱚᱱᱮ ᱠᱮᱜᱼᱟ? ᱤᱫᱤᱭᱮᱭᱟᱢ ᱛᱚ? ᱢᱟᱥᱮ ᱤᱫᱤᱭᱮ ᱢᱮ᱾ ᱚᱠᱟ ᱞᱮᱠᱟᱢ ᱤᱫᱤᱭᱮᱭᱟ ᱢᱟᱥᱮ? ᱵᱟᱹᱧ ᱤᱫᱤᱭᱮᱭᱟ᱾ ᱵᱟᱝᱟ, ᱵᱟᱝᱟ, ᱵᱟᱹᱧ ᱤᱫᱤᱭᱮᱭᱟ᱾ ᱢᱟᱥᱮ ᱤᱫᱤᱭᱮ ᱢᱮ᱾ ᱜᱟᱯᱟ ᱠᱷᱚᱱ ᱜᱮ ᱵᱩᱰᱷᱟᱹ ᱵᱩᱰᱷᱤ ᱛᱮᱞᱤᱧ ᱠᱟᱹᱢᱤᱭᱟ᱾ ᱛᱮᱦᱮᱧ ᱤᱧ ᱤᱫᱤᱭᱟ ᱜᱚᱲᱚᱢ ᱠᱩᱲᱤ ᱦᱤᱥᱟᱹᱵ ᱛᱮ, ᱜᱟᱯᱟ ᱠᱷᱚᱱ ᱜᱮ ᱱᱩᱭ ᱤᱧ ᱵᱟᱹᱦᱩ ᱵᱮᱱᱟᱣ ᱠᱟᱛᱮ ᱱᱚᱣᱟ ᱵᱟᱹᱫᱽ ᱨᱮᱞᱤᱧ ᱠᱟᱹᱢᱤᱭᱟ᱾ ᱚᱠᱟ ᱞᱮᱠᱟᱢ ᱤᱫᱤᱭᱮᱭᱟ? ᱵᱟᱹᱧ ᱤᱫᱤᱭᱮᱭᱟ᱾ ᱱᱤᱛ ᱜᱮ ᱜᱚᱦᱚᱲ ᱠᱟᱛᱮ ᱤᱧ ᱤᱫᱤᱭᱮ ᱠᱟᱱᱟ᱾ ᱚᱠᱟ ᱞᱮᱠᱟᱢ ᱤᱫᱤᱭᱮᱭᱟ? ᱮ ᱜᱚ, ᱤᱫᱤ᱾ ᱤᱫᱤ ᱩᱛᱟᱹᱨ ᱠᱮᱫᱮᱭᱟ᱾ ᱟᱹᱰᱤ ᱠᱩᱥᱤ᱾ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱫᱼᱟ᱾ ᱱᱤᱛᱚᱜ ᱵᱤᱴᱤ ᱞᱟᱝ ᱡᱟᱶᱟᱭ ᱠᱮᱭᱟ, ᱛᱤᱱᱟᱹᱜ ᱴᱟᱠᱟ ᱠᱷᱚᱨᱪᱚ ᱠᱚᱜᱼᱟ ᱢᱟᱥᱮ? ᱱᱩᱭ ᱤᱫᱤ ᱯᱩᱭᱥᱟᱹ ᱠᱚ ᱵᱟᱧᱪᱟᱣ ᱮᱱ ᱛᱟᱞᱟᱝᱟ᱾ ᱯᱩᱭᱥᱟᱹ ᱠᱚ ᱵᱟᱧᱪᱟᱣ ᱮᱱᱟ, ᱟᱨᱦᱚᱸ ᱜᱟᱯᱟ ᱢᱮᱭᱟᱝ ᱠᱷᱟᱱ ᱜᱮᱵᱚᱱ ᱯᱮᱲᱟᱜᱼᱟ, ᱟᱫᱚ ᱩᱫᱷᱟᱹᱨ ᱠᱚᱞᱟᱝ ᱠᱚᱭᱮᱭᱟ, ᱥᱮ ᱵᱟᱝ? ᱦᱳᱭ, ᱰᱷᱮᱨ ᱰᱷᱮᱨ ᱪᱤᱠᱟᱹᱱ ᱴᱟᱠᱟ ᱱᱩᱭ ᱢᱟ᱾ ᱮᱜᱳ, ᱵᱚᱭᱞᱟᱨ ᱯᱷᱟᱨᱢ ᱦᱮᱱᱟᱜ ᱛᱟᱭᱟ᱾ ᱦᱮᱸ, ᱵᱚᱭᱞᱟᱨ ᱯᱷᱟᱨᱢ, ᱟᱨᱦᱚᱸ ᱦᱟᱱᱮ ᱤᱭᱟᱹ ᱴᱨᱟᱠᱴᱚᱨ ᱜᱟᱹᱰᱤ ᱦᱮᱱᱟᱜ ᱛᱟᱭᱟ᱾ ᱴᱨᱟᱠᱴᱚᱨ ᱜᱟᱹᱰᱤ ᱦᱮᱱᱟᱜ? ᱤᱭᱟᱹ, ᱵᱤᱱᱟᱹ ᱯᱩᱭᱥᱟᱹ ᱛᱮ ᱟᱞᱟᱝᱟᱜ ᱵᱟᱹᱫᱽ ᱠᱚᱞᱟᱝ ᱥᱤ ᱦᱚᱪᱚᱭᱟ ᱵᱤᱱᱟᱹ ᱯᱩᱭᱥᱟᱹ ᱠᱚᱛᱮ ᱢᱟᱥᱮ᱾ ᱟᱨᱦᱚᱸ ᱦᱚᱞᱚᱨ ᱢᱮᱥᱤᱱ ᱠᱚ ᱦᱮᱱᱟᱜ ᱛᱟᱭᱟ, ᱟᱹᱰᱤ ᱜᱟᱱ ᱦᱮᱱᱟᱜ ᱛᱟᱭᱟ ᱜᱚ᱾ ᱮᱜᱳ ᱢᱟᱥᱮ, ᱢᱟᱱᱮ ᱯᱩᱭᱥᱟᱹ ᱜᱮ ᱵᱟᱝ ᱠᱷᱚᱨᱪᱚ ᱦᱩᱭᱩᱜ ᱞᱟᱝᱟ, ᱵᱟᱲᱟᱭ ᱠᱮᱜᱼᱟᱢ? ᱟᱹᱰᱤ ᱵᱮᱥ ᱞᱟᱝ ᱠᱟᱹᱢᱤ ᱠᱮᱜᱼᱟ᱾ ᱟᱹᱰᱤ ᱵᱮᱥ᱾ ᱟᱞᱟᱝ ᱜᱮ ᱠᱷᱚᱵᱚᱨ ᱟᱠᱚᱣᱟᱞᱟᱝ ᱩᱱᱠᱩ ᱟᱹᱛᱩ ᱦᱚᱲ ᱠᱚ᱾ ᱦᱳᱭ᱾ ᱫᱮᱞᱟ, ᱫᱮᱞᱟ, ᱫᱮᱞᱟ᱾ ᱪᱚᱞᱚ, ᱪᱚᱞᱚ᱾ ᱟᱪᱪᱷᱟ ᱯᱮᱲᱟ ᱫᱟ, ᱱᱚᱛᱮ ᱨᱮ ᱚᱠᱟᱨᱮ ᱠᱟᱨᱟᱱ ᱜᱚᱲᱚᱢ ᱛᱟᱠᱚ ᱚᱲᱟᱜ ᱢᱮᱱᱟᱜᱼᱟ? ᱱᱚᱛᱮ, ᱯᱮᱲᱟ ᱵᱩᱰᱷᱤ, ᱱᱚᱛᱮ ᱨᱮᱫᱚ ᱵᱟᱹᱱᱩᱜᱼᱟ᱾ ᱱᱚᱛᱮ ᱨᱮᱫᱚ ᱤᱧ ᱱᱩᱜᱼᱩ ᱱᱩᱠᱩ ᱰᱟᱹᱝᱨᱤ ᱠᱚᱧ ᱟᱲᱟᱜ ᱧᱚᱜ ᱠᱟᱜ ᱠᱚᱣᱟ, ᱵᱩᱡᱷᱟᱹᱣ? ᱱᱩᱠᱩᱧ ᱧᱮᱞ ᱧᱚᱜ ᱟᱠᱚ ᱠᱟᱱᱟ᱾ ᱱᱚᱛᱮ ᱨᱮᱫᱚ ᱠᱟᱨᱟᱱ ᱜᱚᱲᱚᱢ ᱚᱲᱟᱜ ᱫᱚ ᱵᱟᱝᱟ᱾ ᱠᱟᱨᱟᱱ ᱜᱚᱲᱚᱢ ᱚᱲᱟᱜ ᱢᱟᱱᱮ ᱟᱹᱵᱤᱱᱤᱡ ᱜᱚᱲᱚᱢ ᱵᱟ? ᱦᱳᱭ, ᱦᱳᱭ᱾ ᱚ, ᱟᱹᱵᱤᱱᱤᱡ ᱜᱚᱲᱚᱢ ᱠᱟᱨᱟᱱ ᱵᱟ᱾ ᱴᱷᱤᱠᱟᱹᱭᱟᱞᱤᱧ, ᱴᱷᱤᱠᱟᱹᱭᱟᱞᱤᱧ᱾ ᱱᱚᱣᱟ ᱚᱱᱟ ᱵᱤᱱ ᱧᱟᱢ ᱫᱟᱲᱮᱭᱟᱜᱼᱟ ᱥᱮ ᱵᱟᱝᱟ? ᱱᱮᱜᱼᱮ ᱱᱤᱭᱟᱹ ᱠᱷᱚᱡ ᱢᱟᱲᱟᱝ ᱨᱮ ᱢᱤᱫᱴᱮᱱ ᱡᱚᱡᱚ ᱫᱟᱨᱮ ᱧᱟᱢᱚᱜᱼᱟ᱾ ᱦᱳᱭ᱾ ᱚᱸᱰᱮ ᱞᱮᱸᱜᱟ ᱥᱮᱱ ᱵᱤᱱ ᱟᱹᱪᱩᱨᱚᱜᱼᱟ᱾ ᱦᱮᱸ᱾ ᱤᱱᱟᱹ ᱛᱟᱭᱚᱢ ᱢᱟᱛᱠᱚᱢ ᱵᱩᱴᱟᱹ ᱢᱤᱫᱴᱟᱝ ᱧᱟᱢᱚᱜᱼᱟ, ᱠᱤᱪᱷᱩ ᱡᱷᱟᱹᱞ ᱪᱟᱞᱟᱣᱮᱱ ᱯᱚᱨᱮ ᱠᱤᱪᱷᱩ ᱥᱟᱺᱜᱤᱧ, ᱚᱸᱰᱮ ᱠᱷᱚᱡ ᱫᱚ ᱡᱚᱡᱚᱢ ᱥᱮᱫ ᱟᱹᱪᱩᱨ ᱦᱩᱭᱩᱜᱼᱟ, ᱵᱩᱡᱷᱟᱹᱣ? ᱦᱳᱭ᱾ ᱤᱱᱟᱹ ᱯᱚᱨᱮ ᱟᱨ ᱠᱟᱹᱡ ᱢᱟᱲᱟᱝ ᱵᱤᱱ ᱪᱟᱞᱟᱜ ᱠᱷᱟᱱ ᱚᱸᱰᱮ ᱟᱨ ᱠᱷᱤᱡᱩᱨ ᱫᱟᱨᱮ ᱢᱤᱫᱴᱟᱝ ᱢᱮᱱᱟᱜᱼᱟ᱾ ᱚᱸᱰᱮ ᱫᱚ ᱯᱩᱨᱟᱹ ᱟᱹᱪᱩᱨ ᱠᱟᱛᱮ ᱟᱨᱦᱚᱸ ᱱᱚᱛᱮ ᱧᱚᱜ ᱟᱨᱦᱚᱸ ᱨᱩᱣᱟᱹᱲ ᱦᱮᱡ ᱦᱩᱭ ᱟᱵᱤᱱᱟ, ᱵᱟᱹᱵᱤᱱ ᱴᱷᱤᱠᱟᱹ ᱫᱟᱲᱮᱭᱟᱜᱼᱟ ᱯᱟᱞᱮ᱾ ᱤᱧᱤᱧ ᱤᱫᱤ ᱵᱤᱱᱟ ᱠᱤ ᱤᱧ? ᱦᱳᱭ, ᱤᱧ ᱢᱟ ᱱᱚᱛᱮ ᱢᱟ ᱵᱟᱹᱧ ᱦᱮᱡ ᱵᱟᱲᱟ ᱟᱠᱟᱱᱟ ᱥᱮ, ᱟᱫᱚ ᱚᱱᱟᱛᱮ᱾ ᱯᱮᱲᱟ ᱦᱚᱲ ᱠᱟᱱᱟ ᱵᱤᱱ ᱯᱟᱞᱮ᱾ ᱦᱳᱭ᱾ ᱟᱪᱪᱷᱟ, ᱴᱷᱤᱠ ᱜᱮᱭᱟ, ᱫᱮᱞᱟ, ᱫᱮᱞᱟ᱾ ᱫᱮᱞᱟ, ᱫᱮᱞᱟ᱾ ᱟᱫᱚ ᱚᱠᱟ ᱠᱷᱚᱱ ᱵᱤᱱ ᱦᱤᱡᱩᱜ ᱠᱟᱱᱛᱮ? ᱟᱹᱞᱤᱧ ᱫᱚ ᱜᱷᱩᱴᱤ ᱰᱩᱵᱟᱹ ᱠᱷᱚᱱᱟᱜ᱾ ᱜᱷᱩᱴᱤ ᱰᱩᱵᱟᱹ, ᱦᱟᱱᱮ ᱡᱮ ᱤᱭᱟᱹ ᱵᱟᱝᱨᱤ ᱯᱩᱥᱤ? ᱦᱳᱭ, ᱦᱳᱭ, ᱦᱳᱭ᱾ ᱟᱫᱚ ᱪᱮᱫ, ᱵᱚᱥ ᱛᱮ? ᱦᱳᱭ, ᱵᱚᱥ ᱛᱮ᱾ ᱵᱟᱹᱵᱤᱱ ᱞᱟᱹᱭ ᱟᱹᱫᱤᱧᱟ, ᱤᱧ ᱟᱹᱜᱩ ᱠᱮᱵᱤᱱᱟ᱾ ᱟᱫᱚ ᱱᱚᱢᱵᱚᱨ ᱦᱚᱸ ᱵᱟᱹᱧ ᱵᱟᱲᱟᱭ ᱫᱚ, ᱪᱤᱱᱦᱟᱹ ᱦᱚᱸ ᱵᱟᱹᱧ ᱪᱤᱱᱦᱟᱹ ᱟᱠᱟᱫ ᱵᱮᱱᱟ᱾ ᱱᱤᱭᱟᱹ ᱯᱚᱨᱮ ᱫᱚ ᱦᱟᱸᱜ ᱱᱚᱢᱵᱚᱨ ᱦᱟᱛᱟᱣ ᱵᱤᱱ, ᱦᱳᱭ᱾ ᱦᱳᱭ ᱛᱚ᱾ ᱦᱮᱛᱮᱭᱟ ᱵᱷᱟᱞᱟ, ᱱᱩᱭ ᱯᱷᱟᱹᱜᱩ ᱢᱟᱭ ᱵᱟᱯᱞᱟ ᱟᱠᱟᱱᱟ, ᱵᱟᱯᱞᱟ ᱠᱟᱛᱮᱱ ᱮᱨᱟ ᱛᱟᱭ ᱟᱨᱦᱚᱸ ᱚᱲᱟᱜ ᱨᱮ ᱢᱮᱱᱟᱭᱟ᱾ ᱦᱮᱛᱮᱭᱟ, ᱱᱩᱭ ᱟᱨᱦᱚᱸ ᱰᱟᱺᱜᱩᱣᱟᱹ ᱠᱩᱲᱤ ᱥᱟᱞᱟᱜ ᱫᱚ ᱚᱠᱟᱛᱮ ᱡᱷᱚᱞᱮ ᱡᱷᱚᱞᱮ ᱩᱱᱟᱹᱜ ᱪᱮᱦᱨᱟ ᱢᱩᱞᱩᱡ ᱢᱮᱥᱟ ᱞᱟᱸᱫᱟ ᱦᱟᱛᱮᱱ ᱠᱮᱱᱮ ᱠᱚᱛᱮ ᱨᱚᱯᱚᱲ ᱟᱛᱮᱱ ᱠᱤᱱ ᱪᱟᱞᱟᱜ ᱠᱟᱱᱟ? ᱵᱟᱝᱜᱮ, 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 ᱵᱟᱭ ᱜᱟᱱᱚᱜᱼᱟ᱾ ᱟᱨ ᱵᱟᱝᱠᱷᱟᱱ ᱩᱱᱤ ᱦᱤᱞᱤ ᱢᱟ ᱱᱟᱦᱟᱜ ᱵᱟᱛᱟᱣ ᱦᱚᱪᱚ ᱠᱮᱫᱮᱭᱟᱭ᱾ ᱭᱟ, ᱩᱰᱤ ᱡᱳᱨᱮ ᱱᱟᱦᱟᱜ ᱥᱟᱛᱟᱣ ᱮᱫᱚᱭ᱾ ᱵᱟᱝᱟ, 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 ᱵᱟᱝᱟ᱾ ᱦᱚ, ᱛᱤᱸᱜᱩ ᱦᱩᱭᱩᱜᱼᱟ᱾ ᱮ ᱯᱷᱟᱹᱜᱩ ᱫᱟ, ᱯᱷᱟᱹᱜᱩ ᱫᱟ, ᱮ ᱯᱷᱟᱹᱜᱩ ᱫᱟ, ᱦᱟᱯᱮ ᱥᱮ᱾ ᱪᱮᱫ ᱱᱤᱭᱟᱹ ᱴᱷᱮᱱᱴᱟ, ᱪᱮᱫ ᱮᱢ ᱦᱩᱣᱟᱹᱧ ᱠᱟᱱᱟ ᱢᱟᱥᱮ? Oh no! ᱭᱟ, ᱩᱰᱤ ᱨᱤᱛ ᱢᱚᱛᱤᱧ ᱧᱮᱞ ᱠᱮᱫ ᱢᱮᱭᱟ ᱛᱚ᱾ ᱦᱮᱸ᱾ ᱟᱫᱚ ᱚᱠᱟ ᱥᱮᱱ ᱛᱟᱞᱟᱝ ᱮᱢ ᱪᱟᱞᱟᱣ ᱞᱮᱱᱟ? ᱠᱟᱹᱴᱤᱡ ᱵᱤᱡᱤ ᱨᱮ ᱢᱤᱱᱟᱹᱧᱟ, ᱦᱳᱭᱱᱟ, ᱛᱟᱭᱚᱢ ᱛᱮᱞᱟᱝ ᱨᱚᱯᱚᱲᱟ᱾ ᱵᱟᱝᱟ, ᱵᱟᱝᱟ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱦᱮᱸ? ᱟᱸᱡᱚᱢ ᱢᱮ᱾ ᱭᱟ, ᱢᱤᱫᱴᱟᱝ ᱥᱤᱜᱟᱨᱮᱴ ᱠᱟᱛᱷᱟ ᱢᱮᱱᱟᱜᱼᱟ, ᱭᱟ᱾ ᱥᱤᱜᱟᱨᱮᱴ ᱠᱟᱛᱷᱟ᱾ ᱥᱤᱜᱟᱨᱮᱴ ᱠᱟᱛᱷᱟ ᱢᱮᱱᱟᱜᱼᱟ᱾ ᱟᱪᱪᱷᱟ, ᱱᱟᱥᱮᱱᱟᱜ, ᱦᱮᱸ, ᱱᱟᱥᱮᱱᱟᱜ, ᱱᱟᱥᱮᱱᱟᱜ᱾ ᱢᱟ ᱞᱟᱹᱭ ᱢᱮ, ᱪᱮᱫ ᱥᱤᱜᱟᱨᱮᱴ? ᱪᱮᱫ ᱥᱤᱜᱟᱨᱮᱴ ᱠᱟᱛᱷᱟ ᱭᱟ? ᱭᱟ, ᱥᱤᱜᱟᱨᱮᱴ ᱠᱟᱛᱷᱟ ᱢᱟᱱᱮ ᱫᱚ ᱱᱚᱣᱟ ᱠᱟᱱᱟ, ᱦᱮᱸ᱾ ᱟᱢ ᱢᱟ ᱚᱲᱟᱜ ᱨᱮ ᱮᱨᱟ ᱛᱟᱢ ᱢᱮᱱᱟᱭᱟ᱾ ᱦᱮᱸ, ᱦᱮᱸ᱾ ᱟᱨᱦᱚᱸ ᱱᱩᱭ ᱟᱢ ᱥᱟᱞᱟᱜ ᱛᱮ ᱡᱟᱦᱟᱸᱭ ᱱᱤᱛᱚᱜ ᱜᱩᱭᱩᱨ ᱜᱩᱭᱩᱨ, ᱦᱮᱸ᱾ ᱱᱩᱭ ᱫᱚᱭᱟ ᱟᱨᱦᱚᱸ ᱚᱠᱚᱭᱟ? ᱚ, ᱱᱩᱭᱟᱜ ᱠᱟᱛᱷᱟᱢ ᱞᱟᱹᱭᱮᱜᱼᱟ ᱵᱟ? ᱭᱟ, ᱩᱰᱤ ᱠᱷᱚᱜ ᱮᱢ ᱞᱟᱸᱫᱟ ᱠᱮᱫᱟ, ᱡᱟᱦᱟᱱᱟᱜ ᱯᱟᱞᱮ ᱜᱚᱱᱰᱚᱜᱳᱲ ᱟᱠᱟᱱᱟ? ᱵᱟᱝᱟ, ᱪᱮᱫ ᱦᱚᱸ ᱜᱚᱱᱰᱚᱜᱳᱲ ᱫᱚ ᱵᱟᱝᱟ᱾ ᱟᱢ ᱫᱚ ᱦᱟᱛᱟᱝ ᱠᱚᱢ ᱜᱮᱛᱟᱢᱟ, ᱵᱩᱡᱷᱟᱹᱣ᱾ ᱟᱢ ᱫᱚ ᱵᱟᱢ ᱦᱚᱡᱚᱢ ᱫᱟᱲᱮᱭᱟᱜᱼᱟ ᱱᱚᱣᱟ ᱠᱚ ᱠᱟᱛᱷᱟ ᱫᱚ᱾ ᱚᱠᱟ ᱥᱮᱱᱮᱢ ᱥᱮᱱᱚᱜ ᱠᱟᱱᱟ, ᱥᱮᱱᱚᱜ ᱢᱮ, ᱪᱟᱞᱟᱣ ᱦᱚᱪᱚᱧ ᱢᱮ, ᱵᱩᱡᱷᱟᱹᱣ᱾ ᱤᱧ ᱫᱚ ᱪᱟᱞᱟᱣ ᱦᱚᱪᱚᱧ ᱢᱮ᱾ ᱪᱟᱞᱟᱣ ᱠᱚᱫᱚ ᱵᱟᱭ ᱜᱟᱱᱚᱜᱼᱟ᱾ ᱛᱚᱵᱮ? ᱤᱧ ᱦᱤᱞᱤ ᱴᱷᱮᱱᱤᱧ ᱞᱟᱹᱭ ᱠᱟᱢᱟ᱾ ᱮᱭ, ᱮᱭ, ᱴᱷᱮᱱᱴᱟ, ᱴᱷᱮᱱᱴᱟ, ᱱᱚᱣᱟ ᱵᱮᱥ ᱵᱟᱢ ᱠᱟᱹᱢᱤᱭᱮᱜᱼᱟ᱾ ᱮᱭ, ᱴᱷᱮᱱᱴᱟ᱾ ᱧᱮᱞ ᱢᱮ, ᱧᱮᱞ ᱢᱮ ᱛᱟᱞᱟᱝ, ᱧᱮᱞ ᱢᱮ ᱛᱟᱞᱟᱝ᱾ ᱟᱢ ᱫᱚ ᱵᱟᱯᱞᱟ ᱠᱚᱲᱟ, ᱚᱲᱟᱜ ᱨᱮ ᱢᱟᱞ ᱚᱞᱨᱮᱰᱤ ᱢᱮᱱᱟᱭ ᱛᱟᱢᱟ, ᱯᱩᱨᱟᱹ ᱨᱤᱡᱟᱨᱵᱷᱮᱥᱚᱱ᱾ ᱭᱟ, ᱱᱚᱝᱠᱟᱱᱟᱜ ᱠᱟᱹᱢᱤ ᱠᱚᱫᱚ ᱟᱞᱮ ᱞᱮᱠᱟᱱ ᱰᱟᱺᱜᱩᱣᱟᱹ ᱠᱚᱲᱟ ᱟᱲᱟᱜ ᱟᱞᱮ ᱢᱮᱥᱮ᱾ ᱟᱞᱮ ᱦᱚᱸᱞᱮ ᱴᱮᱠ ᱫᱟᱲᱮᱭᱟᱜ ᱜᱮᱭᱟ᱾ ᱟᱯᱮ ᱦᱚᱸᱯᱮ ᱴᱮᱠ ᱱᱚᱝᱠᱟᱱᱟᱜ ᱠᱟᱹᱢᱤ ᱠᱚᱫᱚ ᱟᱞᱮ ᱦᱚᱸᱞᱮ ᱦᱮᱱᱰᱮᱞᱤᱝ ᱫᱟᱲᱮᱭᱟᱜ ᱜᱮᱭᱟ᱾ ᱦᱮᱱᱰᱮᱞ ᱫᱟᱲᱮᱭᱟᱜᱼᱟ ᱯᱮ ᱛᱚ? ᱮᱱᱟᱝ ᱨᱮ ᱯᱩᱭᱞᱩ ᱨᱮ ᱟᱢᱮᱢ ᱧᱮᱯᱮᱞ ᱟᱠᱟᱱᱟ ᱵᱟᱭᱟ, ᱯᱩᱭᱞᱩ ᱨᱮ ᱟᱢᱮᱢ ᱧᱮᱯᱮᱞ ᱟᱠᱟᱱᱟ᱾ ᱤᱭᱟᱹ, ᱯᱩᱭᱞᱩ ᱨᱮ ᱟᱨ ᱫᱚᱥᱟᱨ ᱨᱮ ᱡᱟᱦᱟᱸ ᱛᱤᱱ ᱨᱮᱜᱤᱧ ᱧᱮᱯᱮᱞ ᱮᱱ, ᱟᱢ ᱫᱮᱭᱟ, ᱟᱢ ᱵᱟᱹᱦᱩ ᱢᱮᱱᱟᱭᱟ, ᱟᱢ ᱵᱟᱹᱦᱩ ᱥᱟᱢᱵᱲᱟᱣᱮᱢ ᱥᱮ᱾ ᱯᱩᱭᱞᱩ ᱤᱧᱮ ᱠᱩᱞᱤ ᱠᱟᱫᱤᱧᱟᱭ, ᱱᱩᱭ ᱚᱠᱚᱭ ᱚᱲᱟᱜ ᱮ ᱪᱟᱞᱟᱜᱼᱟ, ᱚᱱᱟ ᱤᱧᱤᱧ ᱵᱟᱰᱟᱭᱟ, ᱟᱢ ᱫᱚ ᱵᱟᱹᱧ ᱞᱟᱹᱭᱟᱢᱟ, ᱵᱩᱡᱷᱟᱹᱣ? ᱤᱭᱟᱹ, ᱡᱩᱫᱤ ᱩᱱᱤ ᱤᱧᱮ ᱞᱟᱹᱭᱟᱹᱧᱟ, ᱮᱱᱠᱷᱟᱱ ᱤᱧ ᱦᱚᱸᱛᱚᱧ ᱤᱫᱤ ᱦᱚᱴᱚ ᱫᱟᱲᱮᱭᱟᱭ ᱜᱮᱭᱟ ᱥᱮ ᱵᱟᱝ? ᱟᱢ ᱨᱮᱜᱮ, ᱟᱢ ᱪᱟᱞᱟᱜ ᱢᱮ ᱛᱚ, ᱚᱠᱟᱛᱮᱢ ᱪᱟᱞᱟᱜ ᱠᱟᱱᱟ? ᱪᱟᱞᱟᱜ ᱢᱮ᱾ ᱪᱟᱞᱟᱜ ᱢᱮ᱾ No, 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 no. Oh no! ᱮ ᱯᱮᱲᱟ ᱫᱟ᱾ ᱦᱮᱸ? ᱤᱫᱤᱭᱤᱧ ᱠᱟᱱ ᱫᱚᱢ ᱫᱮᱞᱟ᱾ ᱦᱳᱭ, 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 ᱤᱫᱤᱭᱮᱫ ᱢᱤᱭᱟᱹᱧ᱾ ᱱᱤᱛ ᱜᱮ, ᱱᱤᱛ ᱜᱮ, ᱱᱤᱛ ᱜᱮ᱾ ᱪᱚᱞᱚ, ᱪᱚᱞᱚ᱾ ᱛᱤᱸᱜᱩᱱ ᱢᱮ ᱢᱮᱛᱟᱢ ᱠᱟᱱᱟ᱾ ᱦᱮᱸ? ᱚᱠᱟᱛᱮᱢ ᱤᱫᱤᱭᱮᱭᱟ ᱩᱱᱤ? ᱦᱮᱸ? ᱚᱠᱟᱛᱮ? ᱦᱳᱭ᱾ ᱩᱱᱤ ᱡᱮ ᱠᱟᱨᱮᱱ ᱵᱟᱝ, ᱠᱟᱨᱮᱱ ᱫᱚᱭ ᱜᱚᱲᱚᱢᱟᱭᱟ᱾ ᱠᱟᱨᱮᱱ ᱮ ᱜᱚᱲᱚᱢᱟᱭᱟ᱾ ᱦᱳᱭ, ᱦᱳᱭ᱾ ᱢᱟᱱᱮ ᱟᱢ ᱜᱮ ᱧᱟᱢ ᱠᱮᱫ ᱢᱮᱭᱟ ᱤᱫᱤ ᱞᱟᱹᱜᱤᱫ ᱵᱟ? ᱤᱫᱤ ᱫᱚ ᱟᱫᱚᱧ ᱠᱟᱹᱴᱤᱡ ᱦᱮᱞᱯ ᱧᱚᱜᱮ ᱠᱟᱱᱟ᱾ ᱦᱮᱞᱯ ᱧᱚᱜ ᱠᱟᱱᱟ᱾ ᱦᱳᱭ᱾ No, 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 no. ᱫᱟᱫᱟ, ᱦᱮᱸ? ᱱᱩᱭ ᱫᱚ ᱚᱠᱚᱭ? ᱱᱩᱭ ᱫᱚ ᱟᱞᱮ ᱚᱲᱟᱜ ᱨᱮ ᱠᱟᱹᱢᱤ ᱵᱟᱲᱟᱭᱟ᱾ ᱦᱳᱭ, ᱦᱳᱭ, ᱟᱯᱮ ᱚᱲᱟᱜ ᱨᱮ ᱠᱟᱹᱢᱤ ᱵᱟᱲᱟᱭᱟ ᱵᱟ? ᱮᱢᱟ ᱟᱞᱟᱝ ᱧᱮᱞᱟᱢ᱾ ᱟᱢ ᱫᱚ ᱚᱠᱚᱭ ᱱᱟ? ᱟᱢ ᱫᱚ ᱚᱠᱚᱭ? ᱤᱧ ᱡᱟᱶᱟᱭ ᱥᱟᱞᱟᱜ ᱫᱚ ᱪᱮᱫ ᱮᱢ ᱥᱟᱞᱟᱭᱮᱫᱼᱟ ᱱᱚᱰᱮ ᱫᱚ? ᱵᱟᱢ ᱪᱤᱱᱦᱟᱹᱣᱤᱧ ᱠᱟᱱᱟ, ᱤᱧ ᱫᱚ ᱚᱠᱚᱭ ᱠᱟᱹᱱᱟᱹᱧ? ᱚᱠᱚᱭ ᱠᱟᱱᱟᱢ? ᱱᱩᱭ ᱫᱚ, ᱟᱢ ᱫᱚ ᱤᱭᱟᱹ, ᱢᱟᱱᱮ, ᱚᱲᱟᱜ ᱨᱮ ᱵᱟᱹᱦᱩ ᱢᱮᱱᱟᱭ ᱛᱩᱞᱩᱡ, ᱦᱟᱹᱱᱤ ᱱᱟᱹᱭ ᱠᱩᱲᱤ ᱥᱟᱞᱟᱜ ᱮᱢ ᱡᱷᱚᱞᱮ ᱡᱷᱚᱞᱮ ᱵᱟᱲᱟᱜ ᱠᱟᱱᱟ᱾ ᱟᱢ ᱰᱟᱺᱜᱩᱣᱟᱹ ᱠᱩᱲᱤ ᱢᱤᱫᱴᱮᱱ ᱠᱚᱲᱟ ᱵᱟᱝ ᱡᱩᱴᱟᱹᱣ ᱟᱢ ᱠᱟᱱᱟ, ᱱᱩᱭ ᱵᱟᱯᱞᱟ ᱠᱚᱲᱟ ᱴᱷᱮᱱ ᱡᱷᱚᱞᱮ ᱡᱷᱚᱞᱮ ᱠᱟᱱᱟ᱾ ᱚᱱᱠᱟᱱᱟᱜ ᱠᱟᱛᱷᱟ ᱵᱟᱝ ᱠᱟᱱᱟ᱾ ᱩᱴᱷᱟᱹᱣ ᱢᱮ ᱞᱟᱜᱟ᱾ ᱟᱨ ᱞᱟᱝ ᱮᱢᱟᱢ ᱠᱟᱱᱟ᱾ ᱫᱟᱜ ᱡᱚᱨᱚᱜ ᱠᱟᱛᱷᱟ ᱵᱟᱝ᱾ ᱚᱱᱠᱟᱱ ᱠᱟᱛᱷᱟ ᱫᱚ ᱵᱟᱝ᱾ ᱛᱩᱯᱩᱡ ᱢᱮᱭᱟ᱾ ᱚᱱᱠᱟᱱ ᱠᱟᱛᱷᱟ ᱫᱚ ᱵᱟᱝ᱾ ᱮᱛᱮᱱᱟ, ᱱᱩᱭ ᱢᱟᱭ ᱪᱟᱞᱟᱣ ᱮᱱᱟ, ᱤᱫᱤ ᱠᱮᱫᱮᱭᱟ᱾ ᱮᱛᱮᱱᱟ, ᱱᱩᱭ ᱢᱟᱠᱚ ᱤᱫᱤ ᱠᱮᱫᱮᱭᱟ᱾ ᱟᱫᱚ ᱤᱧ ᱫᱚ ᱠᱟᱨᱟᱱ ᱜᱚᱲᱚᱢ ᱚᱲᱟᱜ ᱫᱚ ᱚᱠᱚᱭ ᱥᱟᱞᱟᱜ ᱤᱧ ᱪᱟᱞᱟᱜᱼᱟ? ᱤᱧᱤᱧ ᱤᱫᱤ ᱦᱚᱴᱚ ᱠᱟᱢᱟ ᱠᱟᱨᱟᱱ ᱜᱚᱲᱚᱢ ᱛᱟᱠᱚ ᱚᱲᱟᱜ ᱫᱚ, ᱤᱧ᱾ ᱟᱢ ᱫᱚ ᱪᱤᱞᱤ? ᱤᱧ ᱫᱚ ᱢᱟᱹᱱᱢᱤ, ᱚᱠᱟ ᱞᱮᱠᱟᱢ ᱧᱮᱞᱤᱧ ᱠᱟᱱᱟ? ᱦᱮᱸ, ᱤᱧ ᱫᱚ ᱵᱷᱩᱛ ᱥᱮ ᱢᱟᱹᱱᱢᱤ᱾ ᱪᱤᱞᱤ? ᱭᱟ, ᱵᱷᱩᱛ ᱠᱟᱛᱷᱟ ᱠᱚᱫᱚ ᱵᱟᱝᱟ᱾ ᱤᱧ ᱫᱩᱧ ᱵᱟᱰᱟᱭ ᱜᱮ ᱛᱟᱦᱮᱱ, ᱩᱱᱤ ᱫᱚᱭ ᱵᱟᱯᱞᱟ ᱠᱚᱲᱟ ᱠᱟᱱᱟ᱾ ᱡᱟᱦᱟᱸᱭ ᱠᱚ ᱤᱫᱤ ᱠᱮᱫᱮ ᱫᱚ, ᱩᱱᱤ ᱫᱚ ᱵᱟᱯᱞᱟ ᱠᱚᱲᱟ ᱠᱟᱱᱟ᱾ ᱟᱨ ᱤᱧ ᱵᱟᱰᱟᱭ ᱜᱮ ᱛᱟᱦᱮᱱ, ᱟᱢ ᱠᱟᱨᱟᱱ ᱜᱚᱲᱚᱢ ᱛᱟᱠᱚ ᱚᱲᱟᱜ ᱵᱟᱢ ᱥᱮᱴᱮᱨ ᱫᱟᱲᱮᱭᱟᱜᱼᱟ᱾ ᱭᱟ, ᱠᱟᱨᱟᱱ ᱛᱮᱞᱮ ᱫᱚ ᱟᱞᱮ᱾ ᱟᱢ ᱫᱚ ᱪᱤᱠᱟᱹᱛᱮᱢ ᱵᱟᱲᱟᱭ ᱠᱮᱫ ᱤᱧ ᱠᱟᱨᱟᱱ ᱜᱚᱲᱚᱢ ᱛᱟᱠᱚ ᱚᱲᱟᱜ ᱤᱧ ᱪᱟᱞᱟᱜ ᱠᱟᱱᱟ? ᱱᱤᱛᱚᱜ ᱡᱮ ᱵᱟᱢ ᱞᱟᱹᱭ ᱠᱮᱜᱼᱟ, ᱱᱤᱛᱚᱜ ᱮᱢ ᱞᱟᱹᱭᱮᱫ ᱛᱟᱦᱮᱱ ᱫᱚ, ᱦᱮᱸ ᱵᱷᱟᱞᱟ, ᱠᱟᱨᱟᱱ ᱜᱚᱲᱚᱢ ᱛᱟᱠᱚ ᱚᱲᱟᱜ ᱫᱚ ᱚᱠᱚᱭ ᱤᱫᱤᱭᱤᱧᱟᱭ? ᱚᱱᱟ ᱫᱚ ᱤᱧ ᱫᱚ ᱱᱚᱰᱮ ᱠᱷᱚᱱ ᱫᱚ ᱵᱟᱹᱧ ᱟᱛᱮᱱ ᱟᱠᱟᱫᱼᱟ᱾ ᱤᱧ ᱵᱟᱲᱟᱭ ᱜᱮ ᱛᱟᱦᱮᱱ ᱡᱚᱛᱚᱣᱟᱜ ᱠᱟᱛᱷᱟ, ᱚᱱᱟ ᱱᱚᱣᱟ ᱜᱷᱚᱴᱚᱱᱟ ᱱᱚᱝᱠᱟ ᱦᱩᱭᱩᱜᱼᱟ ᱢᱮᱱᱛᱮ᱾ ᱚᱱᱟ ᱠᱷᱟᱹᱛᱤᱨ ᱛᱮ ᱯᱨᱟᱭ ᱤᱧ ᱱᱚᱰᱮᱧ ᱩᱠᱩ ᱟᱠᱟᱱᱟ ᱟᱨᱤᱧ ᱠᱚᱭᱚᱜ ᱟᱠᱟᱫ ᱛᱟᱦᱮᱱ ᱥᱤᱱ ᱪᱮᱫ ᱪᱤᱠᱟᱹᱜ ᱠᱟᱱᱟ᱾ ᱟᱪᱪᱷᱟ, ᱠᱟᱨᱟᱱ ᱜᱚᱲᱚᱢ ᱛᱟᱠᱚ ᱚᱲᱟᱜ ᱮᱢ ᱪᱟᱞᱟᱜᱼᱟ ᱛᱚ? ᱦᱳᱭ᱾ ᱦᱮᱸ, ᱠᱟᱨᱟᱱ ᱛᱤᱞᱤᱧ ᱫᱚ ᱟᱹᱞᱤᱧ ᱫᱚ ᱵᱚᱭᱦᱟ ᱵᱚᱭᱦᱟ ᱟᱹᱞᱤᱧ, ᱵᱩᱡᱷᱟᱹᱣ? ᱵᱚᱭᱦᱟ ᱵᱚᱭᱦᱟ᱾ ᱵᱚᱭᱦᱟ ᱵᱚᱭᱦᱟ ᱟᱹᱞᱤᱧ, ᱱᱚᱝᱠᱟ ᱟᱹᱛᱩ ᱥᱟᱹᱜᱟᱹᱭ ᱵᱚᱭᱦᱟ᱾ ᱚᱱᱠᱟᱛᱮ ᱟᱢ ᱦᱚᱸ ᱤᱧᱤᱡ ᱜᱚᱲᱚᱢᱮᱢ ᱦᱩᱭᱩᱜᱼᱟ᱾ ᱫᱮᱞᱟ, ᱫᱮᱞᱟᱧ ᱤᱫᱤ ᱦᱚᱴᱚ ᱠᱟᱢᱟ, ᱫᱮᱞᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾